ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱᱟᱜ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱥᱟᱨᱱᱟ᱾ ᱥᱟᱱᱛᱟᱲ ᱚᱲᱟᱜ ᱨᱮ ᱵᱟᱹᱥᱭᱟᱹᱢ ᱮᱱᱟ ᱵᱷᱟᱨᱚᱛ ᱫᱤᱥᱚᱢ ᱨᱮᱱ ᱥᱚᱨᱟᱥᱴᱨᱚ ᱢᱚᱱᱛᱨᱤ᱾ ᱦᱚᱞᱟ ᱯᱚᱪᱷᱤᱢ ᱵᱟᱝᱞᱟ ᱯᱚᱱᱚᱛ ᱨᱮᱭᱟᱜ ᱵᱟᱸᱠᱩᱲᱟ ᱡᱮᱞᱟ ᱨᱚᱵᱤᱱᱫᱨᱚ ᱵᱷᱚᱵᱚᱱ ᱨᱮ ᱫᱚᱞᱟᱜ ᱯᱳᱭᱞᱳ ᱠᱷᱮᱯ ᱨᱮᱭᱟᱜ ᱫᱩᱯᱲᱩᱵ ᱢᱩᱪᱟᱹᱫ ᱛᱟᱭᱚᱢ ᱪᱚᱛᱩᱨᱰᱤᱦᱟᱹ ᱟᱛᱳ ᱨᱮ ᱵᱤᱵᱷᱤᱥᱚᱱ ᱦᱟᱸᱥᱫᱟ ᱚᱲᱟᱜ ᱨᱮ ᱵᱟᱹᱥᱭᱟᱹᱢᱚᱜ ᱞᱟᱹᱜᱤᱫ ᱛᱮ ᱥᱮᱴᱮᱨ ᱮᱱᱟ ᱵᱤᱡᱮᱯᱤ ᱞᱤᱰᱟᱨ ᱚᱢᱤᱛ ᱥᱟᱦ᱾ ᱥᱟᱱᱛᱟᱲ ᱚᱲᱟᱜ ᱨᱮ ᱯᱟᱹᱴᱭᱟᱹ ᱨᱮ ᱫᱩᱲᱩᱵ ᱯᱟᱱᱜᱟᱸᱰᱚ ᱠᱟᱛᱮ ᱞᱟᱡ ᱯᱮᱨᱮᱡ ᱮ ᱡᱚᱢ ᱡᱚᱝ ᱟᱱᱟ ᱚᱢᱤᱛ ᱥᱟᱦ᱾ ᱢᱮᱱᱩ ᱨᱮ ᱛᱟᱦᱮᱸ ᱠᱟᱱᱟ ᱫᱟᱠᱟ, ᱰᱟᱹᱞ, ᱵᱮᱸᱜᱟᱲ ᱵᱷᱟᱹᱡᱤ, ᱟᱹᱞᱩ ᱵᱷᱟᱹᱡᱤ, ᱟᱹᱞᱩ ᱯᱳᱥᱛᱚ, ᱯᱳᱥᱛᱚ ᱵᱚᱲᱟ, ᱯᱟᱯᱚᱲ ᱪᱟᱴᱱᱤ᱾ ᱦᱟᱸᱥᱫᱟ ᱜᱷᱟᱨᱚᱸᱡᱽ ᱨᱮᱱ ᱢᱟᱹᱭ ᱫᱟᱹᱭ ᱛᱟᱠᱚ ᱜᱮ ᱯᱮᱲᱟ ᱫᱚᱠᱚ ᱡᱚᱢ ᱦᱚᱪᱚ ᱠᱮᱫᱮᱭᱟ᱾ ᱩᱱᱤ ᱥᱟᱶᱛᱮ ᱡᱚᱢ ᱠᱚ ᱫᱩᱲᱩᱵ ᱞᱮᱱᱟ ᱵᱤᱡᱮᱯᱤ ᱯᱚᱱᱚᱛ ᱯᱟᱨᱥᱮᱛ ᱫᱤᱞᱤᱯ ᱜᱷᱳᱥ, ᱢᱩᱠᱩᱞ ᱨᱟᱭ, ᱠᱳᱭᱞᱟᱥ ᱵᱤᱡᱚᱭᱵᱚᱨᱜᱤᱭᱚ ᱟᱨᱦᱚᱸ ᱟᱭᱢᱟ ᱞᱤᱰᱟᱨ ᱠᱚ᱾ ᱵᱤᱫᱟᱹᱭᱚᱜ ᱢᱟᱲᱟᱝ ᱚᱲᱟᱜ ᱨᱮᱱ ᱟᱭᱳ ᱦᱚᱲᱟᱜ ᱛᱤᱨᱮ 500 ᱴᱟᱠᱟ ᱥᱟᱸᱫᱮᱥ ᱞᱮᱠᱟᱛᱮ ᱮᱢ ᱪᱟᱞ ᱠᱮᱫᱟ ᱚᱢᱤᱛ ᱥᱟᱦ᱾ দিদি একটু, দিদি একটু সাইড। এখন কিছু দেখে না যায়, ভুলে যাবে। ওই ভাই আনতে হবে। সবজি ভাজি আছে, দেখে না। এই সবজিগুলো একটু দেখে নাও। এই তো, এখন এই পোস্ত বড়া है। हाँ, अरे पोस्त का ये बांकुड़ा का सबसे फेवरेट है। एक खसखस का है, बड़ा है। রুটি রাখো। কি বলে? শাক। আগে রুটি দাও, রুটি দাও। হ্যাঁ, ঠিক আছে, ঠিক। ᱞᱟᱹᱭ ᱛᱚᱨᱟ ᱞᱮᱠ ᱠᱟᱱᱟ, ᱜᱩᱨᱩᱵᱟᱨ ᱦᱤᱞᱳᱜ ᱥᱮᱛᱟᱜ ᱥᱮᱛᱟᱜ ᱜᱮ ᱥᱚᱨᱟᱥᱴᱨᱚ ᱢᱚᱱᱛᱨᱤ ᱫᱚ ᱵᱟᱸᱠᱩᱲᱟ ᱨᱮᱭᱟᱜ ᱪᱚᱛᱩᱨᱰᱤᱦᱤ ᱥᱩᱨ ᱨᱮᱜᱮ ᱵᱤᱨᱥᱟ ᱢᱩᱱᱰᱟᱣᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱛᱟᱞᱟ ᱛᱮᱜᱮ ᱯᱚᱪᱷᱤᱢ ᱵᱟᱝᱞᱟ ᱥᱟᱸᱜᱷᱟᱨ ᱮ ᱮᱦᱚᱵ ᱠᱮᱫᱟ᱾ ᱥᱟᱶ ᱥᱟᱶᱛᱮ ᱵᱟᱸᱠᱩᱲᱟ ᱡᱮᱞᱟ ᱨᱮᱜᱮ ᱵᱟᱵᱟᱨ ᱜᱚᱴᱟᱝ ᱫᱩᱯᱲᱩᱵ ᱮ ᱥᱟᱯᱲᱟᱣ ᱞᱮᱫᱟ᱾ ᱯᱳᱭᱞᱳ ᱫᱩᱯᱲᱩᱵ ᱫᱚ ᱨᱟᱲᱵᱚᱝᱜᱚ ᱟᱨ ᱢᱮᱫᱤᱱᱯᱩᱨ ᱡᱳᱱ ᱨᱮᱱ ᱞᱤᱰᱟᱨ ᱠᱚ ᱥᱟᱶᱛᱮ ᱟᱨ ᱫᱚᱥᱟᱨ ᱫᱩᱯᱲᱩᱵ ᱫᱚ ᱟᱹᱫᱤᱵᱟᱹᱥᱤ ᱥᱟᱶᱛᱮ ᱠᱟᱢᱟᱨ ᱠᱩᱝᱠᱟᱹᱞ ᱦᱟᱞᱚᱜ ᱡᱩᱫᱟᱹ ᱡᱩᱫᱟᱹ ᱵᱮᱞᱟᱦᱟᱱᱛᱤ ᱜᱟᱛᱟᱠ ᱨᱮᱱ ᱦᱚᱲ ᱥᱟᱶᱛᱮ᱾ ᱚᱱᱟ ᱫᱩᱯᱲᱩᱵ ᱨᱮ ᱯᱚᱪᱷᱤᱢ ᱵᱟᱝᱞᱟ ᱟᱥᱮᱠᱟ ᱥᱟᱶᱛᱮ ᱢᱤᱫ ᱵᱟᱨ ᱟᱹᱫᱤᱵᱟᱹᱥᱤ ᱜᱟᱶᱛᱟ ᱨᱮᱱ ᱢᱟᱲᱛᱮ ᱠᱚᱦᱚᱸ ᱠᱚ ᱥᱮᱞᱮᱫ ᱞᱮᱱᱟ᱾ ᱥᱟᱶᱛᱮ ᱫᱟᱹᱵᱤ ᱥᱟᱠᱟᱢ ᱦᱚᱸᱠᱚ ᱪᱟᱞ ᱟᱠᱟᱫᱟ᱾ ᱚᱱᱟ ᱫᱩᱯᱲᱩᱵ ᱨᱮ ᱥᱮᱞᱮᱫ ᱮ ᱛᱟᱦᱮᱸ ᱠᱟᱱ ᱟᱥᱮᱠᱟ ᱨᱮᱱ ᱢᱟᱲᱛᱮ ᱥᱩᱛᱨᱮᱛ ᱢᱟᱱᱚᱛᱟᱱ ᱥᱩᱵᱳᱫᱷ ᱦᱟᱸᱥᱫᱟ ᱜᱚᱢᱠᱮ ᱴᱷᱮᱱ ᱠᱷᱚᱱ ᱜᱮᱵᱚᱱ ᱟᱸᱡᱚᱢ ᱞᱮᱜᱮ ᱢᱤᱫ ᱵᱟᱨ ᱠᱟᱛᱷᱟ᱾ ᱯᱚᱪᱷᱤᱢ ᱵᱟᱝᱞᱟ ᱯᱚᱱᱚᱛ ᱥᱮᱢᱞᱮᱫ ᱠᱷᱚᱱ ᱦᱚᱞᱟ ᱟᱞᱮ ᱵᱷᱟᱨᱚᱛ ᱨᱤᱱᱤᱡ ᱥᱚᱨᱟᱥᱴᱨᱚ ᱢᱚᱱᱛᱨᱤ ᱚᱢᱤᱛ ᱥᱟᱦ ᱴᱷᱮᱱ ᱡᱟᱦᱟᱸ ᱫᱟᱹᱵᱤ ᱥᱟᱠᱟᱢ ᱞᱮ ᱮᱢ ᱟᱠᱟᱫᱟ, ᱚᱱᱟ ᱨᱮ ᱡᱟᱦᱟᱸ ᱠᱟᱛᱷᱟ ᱠᱚ ᱢᱮᱱᱟᱜᱼᱟ, ᱚᱱᱟ ᱠᱟᱛᱷᱟ ᱜᱮ ᱱᱚᱣᱟ ᱫᱟᱹᱵᱤ ᱥᱟᱠᱟᱢ ᱪᱟᱞ ᱚᱠᱛᱚ ᱤᱧᱤᱧ ᱢᱮᱛᱟᱫᱮ ᱛᱟᱦᱮᱸᱫ᱾ ᱤᱧ ᱱᱚᱣᱟ ᱠᱟᱛᱷᱟᱧ ᱢᱮᱱ ᱠᱟᱣᱫᱮᱭᱟ, ᱯᱚᱪᱷᱤᱢ ᱵᱟᱝᱞᱟ ᱨᱮ ᱥᱟᱱᱛᱟᱲ ᱫᱚ 53% ᱢᱮᱱᱟᱜ ᱞᱮᱭᱟ ᱱᱩᱠᱩ ᱥᱟᱱᱟᱢ ᱴᱨᱟᱭᱵᱮᱞ ᱠᱚ ᱢᱩᱫᱽᱨᱮ᱾ ᱵᱷᱟᱨᱚᱛ ᱫᱤᱥᱚᱢ ᱨᱮ 77 ᱞᱚᱠᱠᱷᱚ ᱠᱷᱚᱱ ᱦᱚᱸ ᱵᱮᱥᱤ ᱥᱟᱱᱛᱟᱲ ᱞᱮ ᱨᱚᱲᱟ ᱥᱟᱱᱛᱟᱲᱤ ᱛᱮ᱾ ᱥᱟᱱᱛᱟᱲᱤ ᱫᱚ ᱡᱷᱚᱛᱚ ᱠᱷᱚᱱ ᱢᱟᱨᱮ ᱯᱟᱹᱨᱥᱤ ᱠᱟᱱᱟ, ᱥᱟᱱᱛᱟᱲᱟᱜ ᱫᱷᱚᱨᱚᱢ ᱦᱚᱸ ᱡᱷᱚᱛᱚ ᱠᱷᱚᱱ ᱢᱟᱨᱮ ᱫᱷᱚᱨᱚᱢ ᱠᱟᱱᱟ᱾ 22 ᱰᱤᱥᱮᱢᱵᱚᱨ 2003 ᱥᱟᱞ ᱨᱮ ᱵᱷᱟᱨᱚᱛ ᱥᱚᱨᱠᱟᱨ ᱥᱟᱶ ᱡᱟᱦᱟᱸᱭ ᱰᱮᱞᱤᱜᱮᱴ ᱠᱚ ᱨᱚᱯᱚᱲ ᱠᱟᱱ ᱛᱟᱦᱮᱸᱫ, 22 ᱰᱤᱥᱮᱢᱵᱚᱨ 2003 ᱥᱟᱞ ᱨᱮ, ᱚᱸᱰᱮ ᱤᱧ ᱦᱚᱸᱧ ᱛᱟᱦᱮᱸ ᱠᱟᱱᱟ᱾ ᱟᱞᱮ ᱥᱟᱶ ᱨᱚᱯᱚᱲ ᱠᱟᱛᱮ ᱜᱮ ᱵᱷᱟᱨᱚᱛ ᱥᱚᱨᱠᱟᱨ ᱥᱟᱱᱛᱟᱲᱤ ᱫᱚ ᱥᱚᱝᱵᱤᱫᱷᱟᱱ ᱨᱮ ᱥᱮᱞᱮᱫ ᱞᱮᱫᱟᱭ᱾ ᱚᱱᱟ ᱞᱟᱹᱜᱤᱫ ᱛᱮ NDA ᱥᱚᱨᱠᱟᱨ ᱟᱹᱰᱤ ᱟᱹᱰᱤ ᱥᱟᱨᱦᱟᱣ ᱞᱮ ᱪᱟᱞᱟᱭ ᱠᱟᱱᱟ᱾ ᱥᱟᱶᱛᱮ ᱱᱤᱭᱟᱹ ᱫᱷᱟᱣ ᱟᱞᱮᱭᱟᱜ ᱱᱮᱦᱚᱨ, ᱥᱟᱱᱛᱟᱲᱟᱜ ᱟᱹᱫᱤ ᱨᱮᱱᱟᱜ ᱠᱩᱠᱢᱩ, ᱥᱟᱱᱛᱟᱲᱟᱜ ᱥᱟᱹᱨᱤ ᱫᱷᱚᱨᱚᱢ ᱡᱟᱛᱮ ᱟᱞᱟᱜᱽ ᱛᱮ ᱥᱮ ᱡᱩᱫᱟᱹ ᱛᱮ ᱠᱳᱰ ᱮ ᱧᱟᱢ ᱢᱟ᱾ ᱪᱮᱫᱟᱜ ᱥᱮ ᱥᱟᱱᱛᱟᱲᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ, ᱫᱷᱚᱨᱚᱢ ᱯᱩᱛᱷᱤ ᱫᱚ ᱡᱚᱢᱥᱤᱢ ᱵᱤᱱᱛᱤ ᱠᱟᱱᱟ, ᱵᱚᱸᱜᱟ ᱵᱩᱨᱩ ᱫᱚ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ᱾ ᱥᱟᱱᱛᱟᱲ ᱫᱚ ᱦᱤᱱᱫᱩ ᱫᱚᱠᱚ ᱵᱟᱝ ᱠᱟᱱᱟ᱾ ᱟᱞᱮ ᱥᱟᱱᱛᱟᱲ ᱫᱚ ᱡᱮᱦᱮᱛᱩ ᱦᱤᱱᱫᱩ ᱞᱮ ᱵᱟᱝ ᱠᱟᱱᱟ, ᱚᱱᱟᱛᱮ ᱟᱞᱮᱭᱟᱜ ᱫᱷᱚᱨᱚᱢ ᱨᱮᱱᱟᱜ ᱟᱞᱟᱫᱟ ᱛᱮ ᱟᱞᱮ ᱫᱚᱞᱮ ᱠᱷᱚᱡᱽ ᱠᱟᱱᱟ ᱨᱤᱞᱤᱡᱤᱭᱟᱱ ᱠᱳᱰ᱾ ᱥᱟᱱᱛᱟᱲᱟᱜ ᱱᱚᱣᱟ ᱫᱷᱚᱨᱚᱢ, ᱥᱟᱹᱨᱤ ᱫᱷᱚᱨᱚᱢ ᱨᱮᱱᱟᱜ ᱩᱞᱞᱮᱠᱷ ᱵᱷᱟᱨᱚᱛ ᱥᱚᱨᱠᱟᱨᱟᱜ ᱨᱮᱠᱚᱨᱰ ᱠᱚᱨᱮ ᱦᱚᱸ ᱢᱮᱱᱟᱜᱼᱟ᱾ ᱥᱮᱱᱥᱟᱥ ᱨᱤᱯᱳᱨᱴ 1961, 1971 ᱟᱨ 1991 ᱨᱮ ᱥᱟᱱᱛᱟᱲᱟᱜ ᱫᱷᱚᱨᱚᱢ ᱫᱚ ᱥᱟᱹᱨᱤ ᱫᱷᱚᱨᱚᱢ ᱞᱮᱠᱟ ᱛᱮᱜᱮ ᱩᱪᱷᱟᱹᱱ ᱢᱮᱱᱟᱜᱼᱟ᱾ ᱟᱨ ᱵᱷᱟᱨᱚᱛ ᱫᱤᱥᱚᱢ 1871 ᱥᱟᱞ ᱠᱷᱚᱱ ᱢᱟᱹᱱᱢᱤ ᱡᱟᱦᱟᱸᱭ ᱞᱮᱠᱷᱟ ᱟᱠᱟᱫ ᱠᱚᱣᱟ, 1871, ᱚᱱᱠᱟᱜᱮ 1881, 1891, 1901, 1911, 1921, 1931, 1941, 1951, 1961, 1971, 1981, 1991, 2001, 2011 ᱦᱟᱹᱵᱤᱡ ᱥᱟᱱᱛᱟᱲ ᱫᱚ ᱚᱠᱟ ᱨᱮᱦᱚᱸ ᱦᱤᱱᱫᱩ ᱢᱮᱱᱛᱮ ᱫᱚ ᱵᱟᱠᱚ ᱩᱞᱞᱮᱠᱷ ᱟᱠᱟᱫ ᱠᱚᱣᱟ᱾ ᱵᱚᱨᱚᱝ 1961, 1971 ᱟᱨ 1991 ᱫᱚ ᱥᱟᱱᱛᱟᱲ ᱫᱚ ᱠᱚ ᱩᱞᱞᱮᱠᱷ ᱟᱠᱟᱫ ᱛᱟᱠᱚᱣᱟ ᱫᱷᱚᱨᱚᱢ ᱧᱩᱛᱩᱢ ᱫᱚ ᱥᱟᱹᱨᱤ ᱫᱷᱚᱨᱚᱢ᱾ ᱟᱨ ᱥᱟᱱᱛᱟᱲᱟᱜ ᱱᱚᱣᱟ ᱥᱟᱹᱨᱤ ᱫᱷᱚᱨᱚᱢ ᱫᱚ ᱥᱯᱮᱥᱟᱞ ᱢᱮᱨᱮᱡᱽ ᱮᱠᱴ 1954 ᱞᱮᱠᱟ ᱛᱮᱦᱚᱸ ᱥᱤᱠᱨᱤᱛᱤ ᱧᱟᱢ ᱟᱠᱟᱫᱟᱭ ᱟᱹᱰᱤ ᱞᱟᱦᱟ ᱨᱮᱜᱮ᱾ ᱛᱚ ᱚᱱᱟ ᱥᱮᱫ ᱠᱚᱭᱚᱜ ᱠᱟᱛᱮ ᱟᱞᱮ ᱞᱮ ᱞᱟᱹᱞᱟᱹᱭ ᱠᱟᱱᱟ, ᱥᱟᱱᱛᱟᱲᱟᱜ ᱫᱷᱚᱨᱚᱢ, ᱥᱟᱹᱨᱤ ᱫᱷᱚᱨᱚᱢ ᱡᱩᱫᱟᱹᱛᱮ ᱨᱤᱞᱤᱡᱤᱭᱟᱱ ᱠᱳᱰ ᱡᱟᱛᱮ ᱧᱟᱢ ᱢᱟᱭ, ᱵᱷᱟᱨᱚᱛ ᱥᱚᱨᱠᱟᱨ ᱱᱚᱛᱮ ᱢᱮᱫ ᱞᱩᱛᱩᱨᱟᱜ ᱢᱟ, ᱱᱚᱣᱟ ᱠᱟᱛᱷᱟ ᱤᱧᱤᱧ ᱢᱮᱱ ᱠᱟᱣᱫᱮᱭᱟ᱾ ᱥᱟᱶᱛᱮ ᱱᱤᱭᱟᱹ ᱦᱚᱸᱧ ᱢᱮᱱ ᱠᱟᱫᱟ, ᱥᱟᱱᱛᱟᱲᱟᱜ ᱯᱟᱹᱨᱥᱤ ᱥᱟᱱᱛᱟᱲᱤ ᱡᱷᱚᱛᱚ ᱠᱷᱚᱱ ᱢᱟᱨᱮ ᱯᱟᱹᱨᱥᱤ ᱠᱟᱱᱟ᱾ ᱥᱟᱱᱛᱟᱲᱤ ᱯᱟᱹᱨᱥᱤ ᱠᱷᱚᱱ ᱵᱷᱳᱠᱟᱵᱩᱞᱟᱨᱤ ᱥᱮ ᱟᱹᱲᱟᱹ ᱠᱚ ᱦᱟᱛᱟᱣ ᱠᱟᱛᱮ ᱞᱟᱦᱟ ᱟᱠᱟᱱ ᱯᱟᱹᱨᱥᱤ ᱠᱚ ᱱᱤᱛ ᱦᱟᱹᱵᱤᱡ ᱞᱟᱦᱟ ᱟᱠᱟᱱᱟ᱾ ᱛᱚ, ᱱᱚᱜᱼᱚ ᱱᱚᱝᱠᱟᱱ ᱯᱟᱹᱨᱥᱤ ᱡᱟᱛᱮ ᱵᱷᱟᱨᱚᱛ ᱨᱮᱱᱟᱜ ᱢᱤᱫᱴᱟᱝ ᱠᱞᱟᱥᱤᱠᱮᱞ ᱞᱮᱝᱜᱩᱭᱮᱡᱽ ᱢᱮᱱᱛᱮ ᱢᱚᱨᱡᱟᱫᱟᱭ ᱧᱟᱢ ᱢᱟ, ᱱᱚᱣᱟ ᱠᱟᱛᱷᱟ ᱦᱚᱸᱞᱮ ᱢᱮᱱ ᱠᱟᱣᱫᱮᱭᱟ᱾ ᱟᱨ ᱥᱟᱶᱛᱮ ᱱᱤᱭᱟᱹ ᱠᱟᱛᱷᱟ ᱞᱟᱹᱭ ᱦᱩᱭ ᱠᱟᱱᱟ, UGC NET ᱨᱮᱱᱟᱜ ᱠᱚᱥᱪᱮᱱ ᱯᱮᱯᱟᱨ ᱥᱮ ᱠᱩᱠᱞᱤ ᱥᱟᱠᱟᱢ ᱚᱞᱪᱤᱠᱤ ᱛᱮᱜᱮ ᱪᱷᱟᱯᱟᱜ ᱢᱟ, ᱪᱮᱫᱟᱜ ᱥᱮ ᱱᱤᱛ ᱦᱟᱹᱵᱤᱡ ᱚᱱᱟ ᱫᱚ ᱫᱮᱵᱽᱱᱟᱜᱚᱨᱤ ᱪᱤᱠᱤᱛᱮ ᱪᱷᱟᱯᱟᱜ ᱠᱟᱱ ᱦᱚᱛᱮᱡ ᱛᱮ ᱥᱟᱱᱛᱟᱲ ᱜᱤᱫᱽᱨᱟᱹ ᱥᱮ ᱯᱟᱹᱴᱷᱩᱣᱟᱹ ᱠᱚ ᱟᱹᱰᱤ ᱡᱳᱨ ᱠᱚ ᱮᱴᱠᱮᱴᱚᱬᱮᱜ ᱠᱟᱱᱟ᱾ ᱱᱚᱣᱟ ᱜᱚᱢᱠᱮ ᱟᱢ ᱴᱷᱮᱱᱤᱧ ᱱᱮᱦᱚᱨ ᱮᱫᱟ, ᱥᱟᱱᱛᱟᱲᱤ UGC NET ᱡᱟᱦᱟᱸ ᱨᱮᱱᱟᱜ ᱠᱳᱰ ᱱᱟᱢᱵᱟᱨ ᱦᱩᱭᱩᱜ ᱠᱟᱱᱟ 95, ᱱᱚᱣᱟ UGC NET ᱨᱮᱱᱟᱜ ᱥᱟᱱᱛᱟᱲᱤ ᱠᱚᱥᱪᱮᱱ ᱯᱮᱯᱟᱨ ᱫᱚ ᱚᱞᱪᱤᱠᱤ ᱛᱮᱜᱮ ᱪᱷᱟᱯᱟᱜ ᱢᱟ ᱵᱟᱲᱮ᱾ ᱟᱨ ᱤᱱᱟᱹ ᱥᱟᱶᱛᱮ ᱟᱞᱮᱭᱟᱜ ᱱᱮᱦᱚᱨ ᱡᱮ ᱯᱚᱪᱷᱤᱢ ᱵᱟᱝᱞᱟ ᱨᱮ ᱡᱟᱦᱟᱸ ᱥᱟᱱᱛᱟᱲᱤ ᱢᱤᱰᱤᱭᱟᱢ ᱥᱠᱩᱞ ᱠᱚ ᱮᱛᱚᱦᱚᱵ ᱟᱠᱟᱫᱟ ᱯᱚᱪᱷᱤᱢ ᱵᱟᱝᱞᱟ ᱥᱚᱨᱠᱟᱨ, ᱚᱸᱰᱮ ᱯᱟᱨᱢᱟᱱᱮᱱᱴ ᱴᱤᱪᱟᱨ ᱡᱟᱛᱮ ᱮᱯᱚᱭᱮᱱᱴᱢᱮᱱᱴ ᱠᱚᱢᱟᱭ, ᱱᱚᱣᱟ ᱦᱚᱸ ᱟᱢ ᱨᱟᱡᱽᱡᱚ ᱥᱚᱨᱠᱟᱨᱟᱜ ᱫᱨᱤᱥᱴᱤᱢ ᱟᱠᱚᱨᱥᱚᱱ ᱛᱟᱭᱟ᱾ ᱟᱨ ᱜᱚᱢᱠᱮ, ᱟᱢ ᱴᱷᱮᱱ ᱱᱚᱣᱟ ᱜᱮ ᱟᱞᱮᱭᱟᱜ ᱱᱮᱦᱚᱨ, ᱟᱞᱮ ᱡᱟᱦᱟᱸ ᱡᱟᱦᱟᱸ ᱫᱟᱹᱵᱤ ᱥᱟᱠᱟᱢ ᱛᱮᱦᱮᱧ ᱞᱮ ᱥᱚᱫᱚᱨ ᱠᱮᱫᱟ, ᱚᱱᱟ ᱟᱨᱦᱚᱸᱧ ᱞᱟᱹᱭ ᱫᱚᱦᱲᱟ ᱟᱢ ᱠᱟᱱᱟ ᱡᱮ ᱥᱟᱱᱛᱟᱲᱤ ᱯᱟᱹᱨᱥᱤ ᱵᱷᱟᱨᱚᱛ ᱨᱮᱱᱟᱜ ᱠᱞᱟᱥᱤᱠᱮᱞ ᱞᱮᱝᱜᱩᱭᱮᱡᱽ ᱞᱮᱠᱟᱛᱮ ᱫᱮᱱ ᱜᱷᱳᱥᱚᱱᱟᱭ ᱯᱮ᱾ ᱥᱟᱱᱛᱟᱲᱟᱜ ᱫᱷᱚᱨᱚᱢ, ᱥᱟᱹᱨᱤ ᱫᱷᱚᱨᱚᱢ ᱡᱩᱫᱟᱹᱛᱮ ᱫᱮ ᱨᱤᱞᱤᱡᱤᱭᱟᱱ ᱠᱳᱰ ᱚᱸᱰᱮ ᱮᱢᱟᱭ ᱯᱮ᱾ ᱟᱨ ᱥᱟᱱᱛᱟᱲᱟᱜ ᱡᱟᱦᱟᱸ ᱫᱷᱚᱨᱚᱢ ᱠᱚᱨᱚᱢ ᱠᱚ ᱢᱮᱱᱟᱜᱼᱟ, ᱱᱚᱣᱟ ᱡᱮᱦᱮᱛᱩ ᱦᱤᱱᱫᱩ ᱫᱷᱚᱨᱚᱢ ᱵᱷᱤᱛᱨᱤ ᱨᱮᱫᱚ ᱵᱟᱹᱱᱩᱜᱼᱟ, ᱚᱱᱟ ᱦᱚᱛᱮᱡ ᱛᱮ ᱱᱚᱣᱟ ᱥᱮᱱᱥᱟᱥ ᱨᱮ 2021 ᱨᱮᱱᱟᱜ ᱡᱚᱱᱚᱜᱚᱱᱚᱱᱟ ᱨᱮ ᱥᱟᱱᱛᱟᱲ ᱠᱚᱫᱚ ᱥᱟᱹᱨᱤ ᱫᱷᱚᱨᱚᱢ ᱡᱟᱛᱮ ᱠᱚ ᱚᱞ ᱫᱟᱲᱮᱭᱟᱜ ᱛᱟᱠᱚ ᱢᱟ, ᱚᱱᱠᱟ ᱞᱮᱠᱟ ᱯᱷᱚᱨᱢ ᱨᱮ ᱚᱱᱠᱟ ᱚᱞᱟᱜ ᱛᱟᱦᱮᱱ ᱢᱟ, ᱱᱚᱣᱟ ᱜᱮ ᱟᱞᱮᱭᱟᱜ ᱱᱮᱦᱚᱨ᱾ ᱡᱚᱦᱟᱨ᱾ ᱯᱚᱪᱷᱤᱢ ᱵᱟᱝᱞᱟ ᱨᱮᱱ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱚᱱᱫᱳᱯᱟᱫᱽᱫᱷᱟᱭ ᱯᱚᱱᱚᱛ ᱨᱮᱱ ᱦᱩᱰᱤᱧ ᱦᱩᱰᱤᱧ ᱜᱟᱛᱟᱠ ᱨᱮᱱ ᱦᱚᱲ ᱠᱚ ᱞᱟᱹᱜᱤᱫ ᱡᱩᱫᱟᱹ ᱡᱩᱫᱟᱹ ᱞᱮᱠᱟᱱ ᱩᱛᱱᱟᱹᱣ ᱵᱳᱨᱰ ᱮ ᱛᱮᱭᱟᱨ ᱤᱫᱤᱭᱟᱫᱟ᱾ ᱱᱤᱭᱟᱹ ᱢᱤᱫ ᱪᱟᱸᱫᱚ ᱢᱟᱲᱟᱝ ᱜᱮ ᱨᱟᱡᱽᱵᱚᱝᱥᱤ ᱯᱟᱹᱨᱥᱤ ᱩᱛᱱᱟᱹᱣ ᱞᱟᱹᱜᱤᱫ 5 ᱠᱟᱨᱳᱲ ᱴᱟᱠᱟ ᱥᱟᱶᱛᱮ ᱨᱟᱡᱽᱵᱚᱝᱥᱤ ᱠᱟᱞᱪᱟᱨᱟᱞ ᱰᱮᱵᱷᱞᱚᱯᱢᱮᱱᱴ ᱵᱳᱨᱰ ᱞᱟᱹᱜᱤᱫ 10 ᱠᱟᱨᱳᱲ ᱴᱟᱠᱟᱭ ᱮᱢ ᱪᱟᱞᱟᱫ ᱠᱚᱣᱟ᱾ ᱦᱚᱞᱟ ᱦᱚᱸ ᱱᱚᱵᱟᱱᱱᱚ ᱚᱲᱟᱜ ᱨᱮ ᱢᱚᱛᱩᱣᱟ ᱩᱱᱱᱚᱭᱚᱱ ᱯᱚᱨᱥᱚᱫ ᱛᱮᱭᱟᱨ ᱨᱟᱠᱟᱵ ᱞᱟᱹᱜᱤᱫ 10 ᱠᱟᱨᱳᱲ ᱴᱟᱠᱟᱭ ᱦᱩᱸᱰᱟᱹ ᱠᱮᱫᱟ᱾ ᱱᱚᱝᱠᱟ ᱜᱮ ᱠᱩᱲᱢᱤ ᱰᱮᱵᱷᱞᱚᱯᱢᱮᱱᱴ ᱠᱟᱞᱪᱟᱨᱟᱞ ᱵᱳᱨᱰ ᱦᱚᱸ ᱛᱮᱭᱟᱨ ᱟᱠᱟᱱᱟ᱾ ᱟᱹᱫᱤᱵᱟᱹᱥᱤ ᱩᱛᱱᱟᱹᱣ ᱰᱤᱯᱟᱨᱴᱢᱮᱱᱴ ᱠᱷᱚᱱᱟᱜ ᱟᱹᱰᱤ ᱢᱟᱨᱟᱝ ᱨᱮᱜᱮ ᱞᱮᱯᱪᱟ, ᱛᱟᱢᱟᱝ, ᱵᱷᱩᱴᱤᱭᱟ, ᱥᱮᱨᱯᱟ ᱮᱢᱟᱱ ᱩᱛᱱᱟᱹᱣ ᱵᱳᱨᱰ ᱛᱮᱭᱟᱨ ᱟᱠᱟᱱᱟ᱾ ᱠᱟᱨᱳᱲ ᱠᱟᱨᱳᱲ ᱴᱟᱠᱟ ᱩᱛᱱᱟᱹᱣ ᱠᱟᱹᱢᱤ ᱨᱮ ᱠᱷᱚᱨᱚᱪᱚᱜ ᱠᱟᱱᱟ᱾ ᱢᱮᱱᱠᱷᱟᱱ ᱱᱩᱱᱟᱹᱜ ᱩᱛᱱᱟᱹᱣ ᱞᱮᱠᱟᱱ ᱠᱟᱹᱢᱤ ᱦᱩᱭᱩᱜ ᱠᱟᱱ ᱨᱮᱦᱚᱸ ᱯᱚᱱᱚᱛ ᱨᱮ ᱡᱟᱹᱥᱛᱤ ᱟᱹᱫᱤᱵᱟᱹᱥᱤ ᱜᱤᱨᱟᱹᱵᱟᱹᱥᱤ ᱢᱮᱱᱟᱜ ᱠᱚᱣᱟ ᱥᱟᱱᱛᱟᱲ ᱦᱚᱯᱚᱱ ᱫᱚ ᱢᱚᱱᱮ ᱨᱮ ᱠᱩᱥᱤ ᱵᱟᱝ ᱠᱚ ᱵᱩᱡᱷᱟᱹᱣ ᱮᱫᱟ᱾ ᱢᱮᱢᱮᱱ ᱠᱟᱱᱟ ᱠᱚ 25 ᱞᱟᱠᱷ ᱥᱟᱱᱛᱟᱲ ᱦᱚᱲ ᱞᱟᱹᱜᱤᱫ ᱫᱚ ᱱᱚᱝᱠᱟᱱ ᱰᱮᱵᱷᱞᱚᱯᱢᱮᱱᱴ ᱵᱳᱨᱰ ᱛᱮᱭᱟᱨ ᱞᱟᱹᱠᱛᱤ ᱢᱮᱱᱟᱜᱼᱟ, ᱛᱚᱵᱮ ᱟᱱᱟᱜ ᱥᱟᱶᱛᱟ ᱱᱟᱥᱮ ᱩᱛᱱᱟᱹᱜᱼᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱪᱷᱤᱢ ᱵᱟᱝᱞᱟ ᱯᱚᱱᱚᱛ ᱯᱟᱨᱜᱟᱱᱟ ᱵᱟᱵᱟ ᱢᱟᱱᱚᱛᱟᱱ ᱵᱟᱫᱚᱞ ᱠᱤᱥᱠᱩ ᱜᱚᱢᱠᱮᱭᱟᱜ ᱟᱹᱭᱩᱨ ᱛᱮ ᱦᱚᱞᱟ ᱢᱮᱱᱫᱚ 5 ᱱᱚᱵᱷᱮᱢᱵᱚᱨ ᱦᱤᱞᱳᱜ ᱵᱟᱸᱠᱩᱲᱟ ᱡᱮᱞᱟ ᱯᱞᱮᱭᱟᱨᱥ ᱠᱚᱨᱱᱟᱨ ᱦᱚᱞ ᱨᱮ ᱡᱷᱚᱛᱚᱢ ᱡᱮᱞᱟ ᱯᱟᱨᱜᱟᱱᱟ ᱟᱨ ᱛᱚᱞᱞᱟᱴ ᱯᱟᱨᱜᱟᱱᱟ ᱵᱟᱵᱟ ᱠᱚ ᱟᱛᱮ ᱢᱤᱫ ᱜᱟᱞᱢᱟᱨᱟᱣ ᱟᱠᱷᱲᱟᱭ ᱥᱟᱯᱲᱟᱣ ᱞᱮᱫᱟ᱾ ᱜᱟᱞᱢᱟᱨᱟᱣ ᱨᱮᱭᱟᱜ ᱥᱟᱛᱟᱢ ᱠᱚᱫᱚ ᱛᱟᱦᱮᱸ ᱠᱟᱱᱟ ᱥᱟᱱᱛᱟᱲᱤ ᱢᱤᱰᱤᱭᱟᱢ ᱵᱤᱨᱫᱟᱹᱜᱟᱲ ᱨᱮ ᱢᱟᱪᱮᱫ ᱵᱟᱦᱟᱞᱤ, ᱥᱟᱱᱛᱟᱲᱤ ᱯᱟᱹᱨᱥᱤ ᱨᱮᱭᱟᱜ ᱟᱠᱷᱚᱨ ᱚᱞᱪᱤᱠᱤ ᱛᱮ ᱚᱞᱚᱜ ᱯᱟᱲᱦᱟᱣ ᱨᱮᱭᱟᱜ ᱱᱟᱯᱟᱭ ᱵᱮᱵᱚᱥᱛᱷᱟ, ᱯᱷᱮᱠ ST ᱢᱮᱱᱫᱚ ᱵᱷᱩᱣᱟᱹ ST certificate ᱞᱚᱜᱚᱱ ᱵᱚᱱᱫᱚᱜ ᱢᱟ᱾ ᱜᱟᱞᱢᱟᱨᱟᱣ ᱛᱟᱞᱟᱛᱮ ᱜᱚᱴᱟᱭᱮᱱᱟ ᱫᱟᱨᱟᱭ ᱠᱟᱱ ᱰᱤᱥᱮᱢᱵᱚᱨ ᱪᱟᱸᱫᱚ ᱡᱷᱚᱛᱚᱢ ᱡᱮᱞᱟ ᱨᱮᱱ ᱡᱮᱞᱟ ᱥᱟᱥᱚᱱᱤᱭᱟᱹ ᱠᱚᱴᱷᱮᱱ ᱰᱮᱯᱩᱴᱮᱥᱚᱱ ᱮᱢ, ᱫᱟᱹᱵᱤ ᱵᱟᱝ ᱟᱹᱫᱟᱹᱭ ᱞᱮᱱᱠᱷᱟᱱ ᱞᱟᱜᱟᱛᱟᱨ ᱡᱮᱞᱟ ᱥᱟᱥᱚᱱᱤᱭᱟᱹ ᱜᱷᱮᱨᱟᱣ ᱠᱟᱹᱢᱤ ᱥᱟᱯᱲᱟᱜᱼᱟ᱾ ᱮᱢᱚᱱ ᱪᱮᱫ ᱨᱮᱞ ᱨᱳᱠᱳ, ᱯᱚᱱᱚᱛ ᱥᱚᱲᱚᱠ ᱡᱟᱸᱜᱮ ᱠᱟᱹᱢᱤ ᱦᱚᱨᱟ ᱦᱚᱸ ᱥᱟᱯᱲᱟᱣ ᱫᱟᱲᱮᱭᱟᱜᱼᱟ᱾ ᱯᱚᱪᱷᱤᱢ ᱵᱟᱝᱞᱟ ᱯᱚᱱᱚᱛ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱩᱭᱞᱟᱹᱯᱟᱞ ᱢᱩᱞᱩᱠ ᱯᱟᱦᱴᱟ ᱠᱷᱚᱱ ᱵᱟᱱᱫᱳᱣᱟᱱ ᱵᱞᱚᱠ ᱚᱫᱷᱤᱠᱟᱨᱤᱠ ᱴᱷᱮᱱ ᱟᱭᱢᱟ ᱜᱚᱴᱟᱝ ᱫᱟᱹᱵᱤ ᱟᱛᱮ ᱢᱟᱲᱛᱮ ᱰᱮᱯᱩᱴᱮᱥᱚᱱ ᱠᱚ ᱮᱢ ᱠᱮᱫᱟ ᱯᱟᱨᱚᱢᱮᱱ 4 ᱱᱚᱵᱷᱮᱢᱵᱚᱨ ᱦᱤᱞᱳᱜ᱾ ᱡᱟᱦᱟᱸ ᱫᱟᱹᱵᱤ ᱠᱚ ᱛᱟᱦᱮᱸ ᱠᱟᱱ ᱛᱟᱠᱚᱣᱟ, ᱚᱱᱟ ᱠᱚᱫᱚ ᱦᱩᱭᱩᱜ ᱠᱟᱱᱟ, ᱚᱯᱷᱤᱥ ᱠᱚᱨᱮ ᱥᱟᱱᱛᱟᱲ ᱦᱚᱲᱟᱜ ᱫᱩᱠ ᱥᱩᱠ ᱵᱩᱡᱽ ᱞᱟᱹᱜᱤᱫ ᱛᱮ ᱢᱤᱫ ᱦᱚᱲ ᱠᱟᱛᱮ ᱥᱟᱱᱛᱟᱲ ᱦᱚᱲ ᱚᱱᱟ ᱚᱯᱷᱤᱥ ᱨᱮᱠᱚ ᱵᱟᱦᱟᱞᱚᱜ ᱢᱟ᱾ ᱮᱞᱟᱠᱟ ᱨᱮ ᱡᱟᱦᱟᱸ ᱛᱤᱱᱟᱹᱜ ᱯᱨᱟᱭᱢᱟᱨᱤ ᱥᱠᱩᱞ, ᱥᱮᱠᱮᱱᱰᱟᱨᱤ ᱥᱠᱩᱞ ᱢᱮᱱᱟᱜᱼᱟ, ᱚᱱᱟ ᱠᱚ ᱢᱩᱫᱽᱨᱮ ᱛᱤᱱᱟᱹᱜ ᱜᱟᱱ ᱪᱟᱹᱞᱩ ᱢᱮᱱᱟᱜᱼᱟ ᱟᱨ ᱛᱤᱱᱟᱹᱜ ᱜᱟᱱ ᱵᱚᱱᱫᱚ ᱢᱮᱱᱟᱜᱼᱟ, ᱟᱨ ᱡᱩᱫᱤ ᱵᱚᱱᱫᱚ ᱢᱮᱱᱟᱜ ᱠᱷᱟᱱ ᱚᱱᱟ ᱠᱚ ᱥᱠᱩᱞ ᱡᱟᱛᱮ ᱟᱨᱦᱚᱸ ᱪᱟᱹᱞᱩ ᱨᱩᱣᱟᱹᱲᱚᱜ ᱢᱟ, ᱱᱚᱣᱟ ᱠᱚ ᱛᱩᱠᱷᱱᱤ ᱛᱚᱞᱟᱥ᱾ ᱥᱤᱞᱯᱤ ᱵᱷᱟᱛᱟ ᱡᱟᱦᱟᱸᱭ ᱠᱚ ᱵᱟᱠᱚ ᱧᱟᱢ ᱟᱠᱟᱫᱟ, ᱩᱱᱠᱩ ᱠᱚᱦᱚᱸ ᱠᱚ ᱧᱟᱢ ᱢᱟ᱾ ᱰᱤᱡᱤᱴᱟᱞ ᱨᱮᱥᱚᱱ ᱠᱟᱨᱰ ᱡᱟᱦᱟᱸᱭ ᱠᱚ ᱵᱟᱠᱚ ᱧᱟᱢ ᱟᱠᱟᱫᱟ, ᱩᱱᱠᱩ ᱠᱚᱦᱚᱸ ᱟᱹᱰᱤ ᱞᱚᱜᱚᱱ ᱠᱚ ᱧᱟᱢ ᱢᱟ᱾ ᱱᱚᱝᱠᱟᱱ ᱟᱭᱢᱟ ᱞᱮᱠᱟᱱ ᱫᱟᱹᱵᱤ ᱠᱚ᱾ ᱫᱮᱞᱟ ᱛᱚᱵᱮ ᱠᱩᱭᱞᱟᱹᱯᱟᱞ ᱯᱤᱲ ᱯᱟᱨᱜᱟᱱᱟ ᱵᱟᱵᱟ ᱵᱤᱯᱤᱱ ᱵᱮᱥᱨᱟ ᱴᱷᱮᱱ ᱟᱠᱚᱣᱟᱜ ᱫᱟᱹᱵᱤ ᱨᱮᱱᱟᱜ ᱠᱟᱛᱷᱟ ᱵᱚᱱ ᱟᱸᱡᱚᱢ ᱞᱮᱜᱮ᱾ ᱵᱞᱚᱠ ᱥᱛᱚᱨ ᱨᱮ ᱥᱟᱶᱛᱮ BLR office ᱨᱮ ᱟᱞᱮ ᱡᱟᱦᱟᱸ ᱫᱟᱹᱵᱤ ᱫᱟᱵᱟ ᱟᱛᱮᱫ ᱞᱮ ᱦᱮᱡ ᱞᱮᱱ, ᱱᱚᱣᱟ ᱥᱟᱛᱟᱢ ᱠᱚ ᱡᱟᱦᱟᱸ ᱠᱚ ᱢᱮᱱᱟᱜᱼᱟ, ᱚᱱᱟ ᱠᱷᱚᱱ ᱱᱚᱜᱼᱚᱭ ᱟᱵᱚᱨᱮᱱ ᱠᱩᱭᱞᱟᱹᱯᱟᱞ ᱯᱤᱲ ᱯᱟᱨᱜᱟᱱᱟ ᱵᱟᱵᱟ ᱢᱮᱱᱟᱭᱟ ᱱᱚᱰᱮ ᱥᱟᱢᱟᱝ ᱨᱮᱜᱮ, ᱩᱱᱤᱜᱮᱭ ᱞᱟᱹᱭ ᱟᱸᱡᱚᱢ ᱟᱵᱚᱱ ᱠᱟᱱᱟ᱾ ᱡᱚᱦᱟᱨ ᱜᱮ᱾ ᱱᱚᱰᱮ ᱡᱟᱦᱟᱸ ᱫᱚ ᱵᱞᱚᱠ ᱟᱫᱷᱤᱠᱟᱨᱤᱠ ᱴᱷᱮᱱ ᱡᱟᱦᱟᱸ ᱰᱮᱯᱩᱴᱮᱥᱚᱱ ᱥᱮ ᱡᱟᱦᱟᱸ ᱫᱚ ᱯᱨᱚᱛᱤᱱᱤᱫᱷᱤ ᱰᱮᱯᱩᱴᱮᱥᱚᱱ ᱞᱮ ᱮᱢ ᱞᱮᱫ ᱠᱟᱱᱟ, ᱱᱚᱰᱮ ᱫᱚ ᱟᱞᱮᱭᱟᱜ ᱢᱳᱴ ᱛᱟᱦᱮᱸ ᱠᱟᱱᱟ 11 ᱜᱚᱴᱟᱝ ᱫᱟᱹᱵᱤ ᱦᱮᱱᱟᱜ ᱟᱠᱟᱫᱟ᱾ ᱦᱮᱸ, ᱟᱫᱚ ᱱᱚᱜᱼᱚ ᱱᱚᱣᱟ 11 ᱜᱚᱴᱟᱝ ᱫᱟᱹᱵᱤ ᱨᱮᱱᱟᱜ ᱢᱩᱞ ᱢᱩᱞ ᱡᱟᱦᱟᱸ ᱵᱤᱥᱚᱭ ᱠᱚ ᱛᱟᱦᱮᱸ ᱞᱮᱱᱟ, ᱯᱨᱚᱛᱷᱚᱢ ᱛᱟᱦᱮᱸ ᱞᱮᱱᱟ ᱡᱮ ᱮᱞᱟᱠᱟ ᱨᱮ ᱡᱟᱦᱟᱸ ᱫᱚ ᱟᱵᱚ ᱥᱟᱱᱛᱟᱲ ᱮᱞᱟᱠᱟ ᱨᱮ ᱡᱟᱦᱟᱸ ᱫᱚ 2012 ᱥᱟᱞ ᱨᱮ ᱡᱟᱦᱟᱸ ᱫᱚ ᱱᱤᱛᱚᱜ ᱥᱴᱮᱴ ᱜᱚᱵᱷᱚᱨᱱᱢᱮᱱᱴ ᱡᱟᱦᱟᱸ ᱱᱳᱴᱤᱯᱷᱤᱠᱮᱥᱚᱱ ᱮ ᱡᱟᱹᱨᱤ ᱞᱮᱫᱼᱟ, ᱚᱱᱟ ᱡᱟᱹᱨᱤ ᱞᱮᱠᱟᱛᱮ ᱡᱩᱫᱤ 10% ᱟᱹᱫᱤᱵᱟᱹᱥᱤ ᱠᱚ ᱡᱟᱦᱟᱸ ᱨᱮ ᱢᱮᱱᱟᱜ ᱠᱚᱣᱟ, ᱚᱱᱟ ᱠᱷᱚᱱ ᱡᱟᱦᱟᱸ ᱪᱮᱛᱟᱱ ᱨᱮ ᱦᱮᱱᱟᱜ ᱟᱠᱟᱫ ᱠᱚᱣᱟ, ᱱᱩᱠᱩ ᱯᱨᱚᱛᱛᱮᱠᱴᱤ ᱱᱚᱜᱼᱚ ᱱᱚᱝᱠᱟᱱᱟᱜ ᱫᱚᱯᱛᱚᱨ ᱨᱮ ᱛᱮᱦᱮᱧ ᱟᱹᱫᱤᱵᱟᱹᱥᱤ ᱠᱚᱣᱟᱜ ᱨᱮᱱ ᱟᱠᱚᱣᱟᱜ ᱥᱩᱠ ᱫᱩᱠ ᱵᱩᱡᱽ ᱞᱟᱹᱜᱤᱫ ᱛᱮ, ᱟᱠᱚᱣᱟᱜ ᱵᱷᱟᱥᱟ ᱞᱮᱠᱟᱛᱮ ᱨᱚᱲ ᱵᱩᱡᱽ ᱦᱚᱪᱚ ᱞᱟᱹᱜᱤᱫ ᱛᱮ ᱚᱯᱷᱤᱥ ᱨᱮ ᱟᱵᱚᱨᱮᱱ ᱦᱚᱲ ᱢᱤᱫᱴᱮᱱ ᱦᱟᱛᱟᱣ ᱨᱮᱱᱟᱜ ᱠᱟᱛᱷᱟ ᱛᱟᱦᱮᱸ ᱠᱟᱱᱟ᱾ ᱟᱫᱚ ᱛᱮᱦᱮᱧ ᱦᱚᱸ ᱱᱚᱣᱟ ᱵᱚᱱ ᱚᱵᱚᱜᱚᱛᱚ ᱦᱚᱪᱚ ᱠᱮᱫᱮᱭᱟ ᱵᱤᱰᱤᱳ, ᱮᱵᱚᱝ ᱵᱤᱰᱤᱳ ᱱᱚᱣᱟ ᱠᱟᱛᱷᱟᱭ ᱞᱟᱹᱭ ᱠᱮᱫᱟ ᱡᱮ ᱟᱵᱚ ᱯᱨᱚᱛᱤᱥᱨᱩᱛᱤ ᱮᱢ ᱠᱮᱫᱟᱭ, ᱟᱵᱚ ᱡᱟᱦᱟᱸ ᱛᱤᱱᱟᱹᱜ ᱜᱮ ᱫᱟᱹᱵᱤ ᱠᱚ ᱦᱮᱱᱟᱜ ᱟᱠᱟᱫᱟ ᱡᱚᱛᱚ ᱜᱮ ᱱᱚᱣᱟ ᱫᱚ ᱦᱟᱸᱜ ᱪᱮᱫ ᱞᱮᱠᱟ ᱵᱷᱟᱵᱛᱮ ᱪᱮᱛᱟᱱ ᱥᱮᱫ ᱮ ᱯᱷᱚᱨᱣᱟᱨᱟᱭ, ᱮᱵᱚᱝ ᱱᱚᱣᱟ ᱨᱮᱱᱟᱜ ᱢᱤᱫᱴᱮᱱ ᱠᱚᱯᱤ ᱦᱚᱸ ᱟᱵᱚ ᱮᱢᱟ ᱵᱚᱱᱟ, ᱱᱤᱭᱟᱹᱴᱩᱠᱩ ᱟᱥᱥᱚᱥᱛᱚ ᱥᱮ ᱟᱥᱥᱟᱥ ᱮ ᱮᱢ ᱟᱠᱟᱫ ᱵᱚᱱᱟ᱾ ᱥᱮᱠᱮᱱᱰ ᱟᱜ ᱡᱟᱦᱟᱸ ᱛᱟᱦᱮᱸ ᱠᱟᱱᱟ, ᱮᱞᱟᱠᱟ ᱨᱮᱱᱟᱜ ᱡᱟᱦᱟᱸ ᱛᱤᱱᱟᱹᱜ ᱥᱠᱩᱞ ᱠᱚ ᱢᱮᱱᱟᱜ ᱟᱠᱟᱫᱟ, ᱯᱨᱟᱭᱢᱟᱨᱤ, ᱥᱮᱠᱮᱱᱰᱟᱨᱤ, ᱦᱟᱭ ᱥᱠᱩᱞ, ᱡᱟᱦᱟᱸ ᱠᱚ ᱱᱤᱛ ᱦᱟᱹᱵᱤᱡ ᱛᱮ ᱵᱚᱱᱫᱚ ᱟᱠᱟᱱᱟ, ᱢᱮᱱᱫᱚ ᱦᱳᱥᱴᱮᱞ ᱠᱚ ᱵᱚᱱᱫᱚ ᱟᱠᱟᱱᱟ, ᱛᱟᱦᱚᱞᱮ ᱱᱚᱜᱼᱚ ᱱᱚᱣᱟ ᱠᱚᱦᱚᱸ ᱴᱳᱴᱟᱞ ᱠᱩᱞᱤ ᱦᱩᱭ ᱠᱟᱱᱟ, ᱛᱤᱱᱟᱹᱜ ᱢᱮᱱᱟᱜ ᱟᱠᱟᱫᱟ, ᱛᱤᱱᱟᱹᱜ ᱵᱟᱹᱱᱩᱜ ᱟᱠᱟᱫᱟ, ᱚᱱᱟ ᱴᱳᱴᱟᱞ ᱞᱤᱥᱴ, ᱞᱤᱥᱴ ᱥᱟᱶᱛᱮ ᱟᱵᱚᱣᱟᱜ ᱞᱟᱹᱠᱛᱤ ᱦᱮᱱᱟᱜ ᱟᱠᱟᱫᱟ, ᱚᱠᱟ ᱠᱚ ᱵᱚᱱᱫᱚ ᱟᱠᱟᱱᱟ, ᱚᱠᱟ ᱠᱚ ᱪᱟᱹᱞᱩ ᱢᱮᱱᱟᱜ ᱟᱠᱟᱫᱟ᱾ ᱡᱩᱫᱤ ᱡᱟᱦᱟᱸ ᱠᱚ ᱵᱚᱱᱫᱚ ᱦᱮᱱᱟᱜ ᱟᱠᱟᱫᱟ, ᱱᱚᱣᱟ ᱠᱚᱫᱚ ᱟᱵᱚ ᱤᱢᱤᱰᱤᱭᱮᱴ ᱡᱮᱱᱚ ᱪᱟᱹᱞᱩ ᱦᱩᱭᱩᱜ ᱢᱟ, ᱱᱚᱣᱟ ᱠᱟᱛᱷᱟ ᱟᱵᱚ ᱵᱚᱱ ᱨᱚᱲ ᱠᱟᱜᱼᱟ᱾ ᱛᱮᱥᱟᱨ ᱫᱚ ᱛᱟᱦᱮᱸ ᱠᱟᱱᱟ, ᱡᱟᱦᱟᱸ ᱛᱤᱱᱟᱹᱜ ᱥᱤᱞᱯᱤ ᱠᱚ ᱧᱟᱢ ᱟᱠᱟᱫ ᱛᱟᱵᱚᱱᱟ, ᱥᱴᱮᱴ ᱜᱚᱵᱷᱚᱨᱱᱢᱮᱱᱴ ᱡᱟᱦᱟᱸ ᱱᱳᱴᱤᱯᱷᱤᱠᱮᱥᱚᱱ ᱞᱮᱠᱟᱛᱮ ᱡᱟᱦᱟᱸ ᱵᱷᱟᱛᱟ ᱠᱚ ᱦᱟᱸᱜ ᱡᱟᱹᱨᱤ ᱟᱠᱟᱫᱼᱟ ᱥᱮ ᱪᱟᱹᱞᱩ ᱟᱠᱟᱫᱼᱟᱭ, ᱱᱚᱣᱟ ᱵᱷᱟᱛᱟ ᱨᱮ ᱪᱤᱠᱟᱹᱜ ᱠᱟᱱᱟ, ᱟᱵᱚᱨᱮᱱ ᱟᱹᱰᱤ ᱜᱟᱱ ᱜᱮ ᱦᱳᱭᱛᱳ ᱧᱮᱞᱚᱜ ᱠᱟᱱᱟ ᱩᱯᱚᱡᱩᱠᱛᱚ ᱦᱚᱲ ᱵᱟᱠᱚ ᱧᱟᱢ ᱟᱠᱟᱫᱼᱟ᱾ ᱱᱩᱭ ᱱᱤᱭᱟᱹᱴᱩᱠᱩ ᱟᱥᱟᱭ ᱮᱢ ᱠᱮᱫᱟ ᱡᱮ ᱟᱯᱮᱭᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱠᱩᱭᱞᱟᱹᱯᱟᱞ ᱢᱩᱞᱩᱠᱟᱜ ᱯᱤᱲ ᱨᱮ ᱱᱚᱣᱟ ᱠᱚ ᱠᱟᱛᱷᱟ ᱮᱢ ᱯᱮ, ᱡᱩᱫᱤ ᱱᱚᱝᱠᱟ ᱞᱮᱠᱟ ᱠᱳᱱᱳ ᱵᱟᱫ ᱦᱮᱱᱟᱜ ᱟᱠᱟᱫ ᱠᱚᱣᱟ, ᱤᱧ ᱱᱩᱠᱩᱧ ᱧᱟᱢ ᱦᱚᱪᱚ ᱠᱚᱣᱟ, ᱱᱚᱣᱟ ᱯᱨᱚᱛᱤᱥᱨᱩᱛᱤ ᱦᱚᱸᱭ ᱮᱢ ᱟᱠᱟᱫᱼᱟ᱾ 4 ᱱᱚᱢᱵᱚᱨ ᱦᱩᱭᱩᱜ ᱠᱟᱱᱟ ᱡᱟᱦᱟᱸ ᱫᱚ ᱡᱚᱭ ᱡᱚᱦᱟᱨ ᱨᱮᱱᱟᱜ ᱡᱟᱦᱟᱸ ᱠᱟᱛᱷᱟ ᱦᱩᱭᱩᱜ ᱠᱟᱱᱟ, ᱱᱚᱰᱮ ᱡᱟᱦᱟᱸ ᱫᱚ ᱡᱚᱭ ᱡᱚᱦᱟᱨ ᱡᱟᱦᱟᱸ ᱫᱚ ᱱᱚᱰᱮ ᱚᱞ ᱦᱮᱱᱟᱜ ᱟᱠᱟᱫᱟ, ᱡᱟᱦᱟᱸ ᱫᱚ ᱵᱷᱟᱛᱟ ᱧᱟᱢ ᱞᱟᱹᱜᱤᱫ ᱛᱮ ᱡᱟᱦᱟᱸ ᱠᱚ ᱡᱚᱴᱤᱞᱚᱛᱟ ᱟᱹᱭᱤᱱ ᱡᱟᱦᱟᱸ ᱠᱚ ᱛᱮᱭᱟᱨ ᱛᱟᱦᱮᱸ ᱠᱟᱱᱟ, ᱱᱚᱜᱼᱚ ᱱᱟ ᱡᱚᱴᱤᱞᱚᱛᱟ ᱟᱹᱭᱤᱱ ᱠᱚ ᱠᱤᱪᱷᱩ ᱥᱚᱨᱚᱞᱤᱠᱚᱨᱚᱱ ᱦᱩᱭᱩᱜ ᱢᱟ, ᱢᱮᱱᱫᱚ ᱠᱟᱹᱴᱤᱡ ᱥᱚᱞᱦᱮᱜ ᱢᱟ᱾ ᱱᱚᱣᱟ ᱞᱟᱹᱜᱤᱫ ᱛᱮ ᱟᱵᱚ ᱱᱚᱰᱮ ᱢᱩᱞᱩᱠ ᱯᱟᱦᱴᱟ ᱠᱷᱚᱱᱟᱜ ᱥᱮ ᱱᱚᱰᱮ ᱡᱟᱦᱟᱸ ᱫᱚ ᱠᱩᱭᱞᱟᱹᱯᱟᱞ 49 ᱢᱩᱞᱩᱠ ᱠᱷᱚᱱᱟᱜ ᱱᱚᱣᱟ ᱠᱟᱛᱷᱟ ᱞᱟᱹᱭ ᱦᱩᱭᱱᱟ ᱡᱮ ᱛᱮᱦᱮᱧ ᱟᱞᱮᱭᱟᱜ ᱱᱚᱣᱟ ᱢᱩᱞᱩᱠ ᱨᱮᱱ ᱦᱳᱭᱛᱳ ᱢᱩᱞᱩᱠ ᱯᱟᱨᱜᱟᱱᱟ ᱵᱟᱵᱟ ᱠᱤᱢᱵᱟ ᱦᱳᱭᱛᱳ ᱢᱟᱹᱡᱷᱤ ᱵᱟᱵᱟ ᱢᱤᱫᱴᱮᱱ ᱥᱟᱨᱴᱤᱯᱷᱟᱭ ᱮᱢᱟ, ᱱᱚᱣᱟ ᱟᱛᱮᱫ ᱜᱮ ᱠᱤᱱᱛᱩ ᱩᱱᱤ ᱥᱤᱞᱯᱤ ᱵᱷᱟᱛᱟ ᱮᱢ ᱦᱩᱭ ᱟᱢᱟ᱾ ᱱᱚᱣᱟ ᱠᱟᱛᱷᱟ ᱦᱚᱸᱭ ᱨᱮᱵᱮᱱ ᱟᱠᱟᱱᱟ᱾ ᱟᱡ ᱮ ᱞᱟᱹᱭᱫᱟ, "ᱟᱯᱮ ᱠᱟᱜᱚᱡᱽ ᱟᱛᱮ ᱥᱟᱢᱟᱝ ᱚᱜ ᱯᱮ ᱤᱧ ᱴᱷᱮᱱ, ᱵᱟᱹᱠᱤ ᱫᱚ ᱤᱧᱤᱧ ᱧᱮᱞᱟ᱾" ᱢᱮᱱ ᱠᱟᱛᱷᱟ ᱨᱮ ᱢᱮᱱ ᱜᱟᱱᱚᱜᱼᱟ, ᱱᱚᱣᱟ ᱟᱵᱚ ᱟᱥᱟᱭ ᱮᱢ ᱟᱠᱟᱫ ᱵᱚᱱᱟ᱾ 5 ᱱᱟᱢᱵᱟᱨ ᱨᱮᱫᱚ ᱛᱟᱦᱮᱸ ᱠᱟᱱᱟ ᱱᱚᱰᱮ ᱡᱟᱦᱟᱸ ᱵᱷᱟᱞᱩ ᱰᱮᱢ ᱢᱮᱱᱟᱜ ᱟᱠᱟᱫ ᱛᱟᱵᱚᱱᱟ, ᱚᱱᱟ ᱵᱷᱟᱞᱩ ᱰᱮᱢ ᱵᱟᱠᱷᱨᱟ ᱛᱮ, ᱡᱮᱦᱮᱛᱩ ᱱᱚᱰᱮ ᱥᱟᱵ ᱫᱟᱜ ᱫᱚᱦᱚ ᱨᱮᱱᱟᱜ ᱢᱤᱫᱴᱟᱝ ᱫᱟᱲᱮ ᱦᱮᱱᱟᱜ ᱟᱠᱟᱫᱟ, ᱚᱱᱟ ᱫᱟᱜ ᱡᱟᱛᱮ ᱱᱚᱣᱟ ᱮᱞᱟᱠᱟ ᱨᱮᱱ ᱪᱟᱹᱥᱤ ᱠᱚ ᱡᱟᱛᱮ ᱩᱯᱚᱠᱨᱤᱛᱚᱜ ᱢᱟᱠᱚ ᱮᱵᱚᱝ ᱚᱱᱟ ᱫᱟᱜ ᱟᱛᱮᱫ ᱛᱮ ᱱᱩᱠᱩ ᱠᱚ ᱪᱟᱥ ᱫᱟᱲᱮᱭᱟᱜ ᱢᱟ, ᱛᱟᱦᱚᱞᱮ ᱠᱷᱟᱱ ᱱᱚᱣᱟ ᱮᱞᱟᱠᱟ ᱨᱮᱱ ᱡᱮᱦᱮᱛᱩ ᱪᱟᱥᱡᱤᱵᱤ ᱥᱮ ᱠᱚᱨᱢᱚᱡᱤᱵᱤ ᱦᱚᱲ ᱠᱟᱱᱟ ᱠᱚ, ᱚᱱᱛᱚᱛᱚ ᱠᱤᱪᱷᱩ ᱜᱟᱱ ᱠᱚ ᱞᱟᱵᱷᱚᱵᱟᱱᱚᱜᱼᱟ, ᱱᱚᱣᱟ ᱟᱥᱟ ᱦᱚᱸᱭ ᱮᱢ ᱟᱠᱟᱫᱼᱟ᱾ 7 ᱱᱟᱢᱵᱟᱨ ᱨᱮ ᱡᱟᱦᱟᱸ ᱫᱚ ᱦᱩᱭᱩᱜ ᱠᱟᱱᱟ, ᱵᱟ 6 ᱱᱟᱢᱵᱟᱨ ᱨᱮ, 6 ᱱᱟᱢᱵᱟᱨ ᱨᱮᱫᱚ ᱦᱩᱭᱩᱜ ᱠᱟᱱᱟ ᱡᱟᱦᱟᱸ ᱫᱚ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱛᱮᱦᱮᱧ ᱢᱟᱨᱟᱝ ᱮᱴᱠᱮᱴᱚᱬᱮ ᱡᱟᱦᱟᱸ ᱧᱮᱞᱚᱜ ᱠᱟᱱᱟ, ᱚᱱᱟ ᱞᱮᱠᱟ ᱛᱮᱜᱮ 6 ᱱᱟᱢᱵᱟᱨ ᱨᱮᱱᱟᱜ ᱫᱟᱹᱵᱤ ᱫᱚ ᱦᱩᱭᱩᱜ ᱠᱟᱱᱟ ᱯᱚᱧᱪᱟᱭᱮᱛ ᱥᱛᱚᱨ ᱠᱷᱚᱱᱟᱜ ᱡᱮᱞᱟ ᱥᱛᱚᱨ ᱦᱟᱹᱵᱤᱡ ᱛᱮ ᱟᱵᱚᱨᱮᱱ ᱯᱨᱚᱛᱛᱮᱠᱴᱤ ᱦᱚᱲ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱢᱚᱱᱳᱱᱤᱛᱚ ᱯᱨᱚᱛᱤᱱᱤᱫᱷᱤ ᱫᱚᱦᱚ ᱠᱚ ᱞᱟᱜᱟᱣ ᱠᱚᱣᱟ᱾ ᱱᱚᱣᱟ ᱠᱟᱛᱷᱟ ᱫᱚ ᱴᱷᱤᱠ ᱜᱮᱭᱟ, ᱡᱮᱦᱮᱛᱩ ᱱᱚᱣᱟ ᱢᱟ ᱤᱧ ᱠᱟᱛᱷᱟ ᱵᱟᱹᱧ ᱮᱢ ᱫᱟᱲᱮᱭᱟᱜᱼᱟ, ᱛᱚᱵᱮ ᱡᱟᱦᱟᱸ ᱞᱮᱠᱟ ᱠᱟᱱᱟ ᱱᱚᱣᱟ ᱥᱤᱥᱴᱮᱢ, ᱡᱟᱦᱟᱸ ᱯᱨᱚᱥᱮᱥ ᱠᱟᱱᱟ, ᱚᱱᱟ ᱞᱮᱠᱟᱛᱮ ᱤᱧ ᱪᱮᱛᱟᱱ ᱞᱮᱵᱮᱞ ᱡᱟᱦᱟᱸ ᱠᱟᱱᱟ ᱭᱟ, ᱚᱱᱠᱟ ᱞᱮᱠᱟᱛᱮ ᱟᱡ ᱮ ᱵᱷᱮᱡᱟᱭᱟ᱾ 9 ᱱᱟᱢᱵᱟᱨ ᱨᱮ ᱦᱩᱭᱩᱜ ᱠᱟᱱᱟ, ᱦᱚᱸ, 7 ᱱᱟᱢᱵᱟᱨ ᱨᱮᱫᱚ ᱱᱚᱣᱟ ᱠᱟᱱᱟ, ᱡᱟᱦᱟᱸ ᱫᱚ ᱟᱹᱫᱤᱵᱟᱹᱥᱤ ᱠᱚ ᱛᱚᱯᱚᱥᱤᱞᱤ ᱩᱯᱚᱡᱟᱹᱛᱤ ᱯᱚᱨᱤᱵᱚᱨᱛᱚᱱ ᱢᱮᱱ ᱠᱟᱛᱮᱫ ᱡᱟᱦᱟᱸ ᱫᱚ ᱡᱚᱱᱚᱡᱟᱹᱛᱤ ᱠᱟᱛᱷᱟ ᱠᱚ ᱚᱞᱮᱫ ᱛᱟᱦᱮᱸᱫ ᱠᱟᱱᱟ, ᱱᱚᱣᱟ ᱠᱟᱛᱷᱟ ᱦᱚᱸ ᱟᱵᱚᱨᱮᱱ ᱛᱮᱦᱮᱧ ᱱᱚᱰᱮ ᱵᱞᱚᱠ ᱨᱮᱱ ᱵᱤᱰᱤᱳ ᱥᱮ ᱵᱟᱱᱫᱣᱟᱱ ᱵᱤᱰᱤᱳ ᱵᱟᱰᱟᱭ ᱦᱚᱪᱚ ᱦᱩᱭᱱᱟ ᱡᱮ ᱟᱜᱟᱢᱤ ᱫᱤᱱ ᱠᱤᱱᱛᱩ ᱟᱞᱮ ᱡᱚᱱᱚᱡᱟᱹᱛᱤ ᱠᱟᱛᱷᱟ ᱫᱚ ᱟᱞᱮ ᱫᱚ ᱵᱟᱞᱮ ᱦᱮᱸ ᱵᱟᱛᱟᱣᱟ, ᱟᱨ ᱱᱚᱰᱮ ᱜᱮ ᱟᱞᱮ ᱟᱯᱚᱛᱛᱤ ᱫᱚ ᱦᱮᱱᱟᱜ ᱟᱠᱟᱫ ᱛᱟᱞᱮᱭᱟ᱾ ᱦᱳᱭ ᱛᱟᱦᱮᱸ ᱦᱚᱪᱚ ᱟᱞᱮ ᱟᱹᱫᱤᱵᱟᱹᱥᱤ, ᱵᱟᱝᱠᱷᱟᱱ ᱛᱚᱯᱚᱥᱤᱞᱤ ᱩᱯᱚᱡᱟᱹᱛᱤ ᱛᱟᱦᱮᱸ ᱦᱚᱪᱚ, ᱱᱚᱣᱟ ᱨᱮ ᱟᱞᱮ ᱠᱩᱥᱤ ᱢᱮᱱᱟᱜ ᱞᱮᱭᱟ, ᱢᱮᱱᱠᱷᱟᱱ ᱡᱚᱱᱚᱡᱟᱹᱛᱤ ᱠᱟᱛᱷᱟ ᱨᱮᱫᱚ ᱟᱞᱮᱭᱟᱜ ᱠᱤᱱᱛᱩ ᱟᱯᱚᱛᱛᱤ ᱦᱮᱱᱟᱜ ᱟᱠᱟᱫᱟ, ᱱᱚᱣᱟ ᱫᱚ ᱟᱢ ᱚᱪᱚᱜ ᱞᱟᱜᱟᱣ ᱢᱮᱭᱟ᱾ 8 ᱨᱮ ᱦᱩᱭᱩᱜ ᱠᱟᱱᱟ, ᱡᱟᱦᱟᱸ ᱫᱚ ᱱᱚᱰᱮ ᱟᱹᱰᱤ ᱫᱩᱠ ᱨᱮᱱᱟᱜ ᱠᱟᱛᱷᱟ ᱠᱟᱱᱟ, ᱡᱟᱦᱟᱸ ᱫᱚ ᱠᱩᱠᱩᱰᱚᱵᱚᱨ ᱟᱹᱛᱩ, ᱡᱟᱦᱟᱸ ᱫᱚ ᱚᱸᱰᱮᱱᱟᱜ ᱢᱚᱦᱤᱡᱟ ᱱᱟᱢᱵᱟᱨ ᱦᱩᱭᱩᱜ ᱠᱟᱱᱟ 56᱾ 10/11 ᱨᱮᱱᱟᱜ ᱡᱟᱦᱟᱸ ᱥᱮᱱᱥᱟᱥ ᱛᱟᱦᱮᱸ ᱞᱮᱱᱟ, ᱱᱚᱜᱼᱚ ᱱᱚᱣᱟ ᱥᱮᱱᱥᱟᱥ ᱨᱮ ᱛᱮᱦᱮᱧ ᱚᱱᱟ ᱟᱹᱛᱩ ᱫᱤᱥᱚᱢ ᱜᱮᱠᱚ ᱟᱫ ᱟᱠᱟᱫᱼᱟ ᱠᱚ᱾ ᱢᱮᱱᱫᱚ ᱟᱨᱛᱷᱚ ᱥᱟᱢᱟᱡᱤᱠ ᱡᱟᱦᱟᱸ ᱥᱮᱱᱥᱟᱥ ᱦᱩᱭ ᱞᱮᱱᱟ, ᱱᱚᱜᱼᱚ ᱱᱟ ᱥᱮᱱᱥᱟᱥ ᱨᱮ ᱛᱮᱦᱮᱧ ᱟᱹᱛᱩ ᱫᱤᱥᱚᱢ ᱠᱚ ᱟᱫ ᱩᱛᱟᱹᱨ ᱟᱠᱟᱫᱟ᱾ ᱛᱮᱦᱮᱧ ᱦᱟᱹᱵᱤᱡ ᱛᱮ ᱠᱳᱱᱳ ᱟᱫᱷᱟᱨ ᱨᱮ ᱪᱮᱫ ᱨᱮᱦᱚᱸ ᱠᱤᱱᱛᱩ ᱟᱹᱛᱩ ᱜᱮ ᱵᱟᱠᱚ ᱧᱟᱢᱮᱫ ᱠᱟᱱᱟ, ᱡᱟᱦᱟᱸ ᱫᱚ ᱟᱹᱰᱤ ᱦᱟᱦᱟᱲᱟᱜ ᱨᱮᱱᱟᱜ ᱠᱟᱛᱷᱟ ᱠᱟᱱᱟ᱾ ᱛᱮᱦᱮᱧ ᱱᱚᱜᱼᱚ ᱱᱟ ᱦᱟᱦᱟᱲᱟᱜ ᱠᱟᱛᱷᱟ ᱜᱮ ᱱᱚᱣᱟ ᱨᱮ 8 ᱱᱟᱢᱵᱟᱨ ᱫᱟᱹᱵᱤ ᱨᱮ ᱱᱚᱣᱟ ᱦᱚᱸ ᱥᱮᱞᱮᱫ ᱢᱮᱥᱟ ᱦᱩᱭ ᱟᱠᱟᱱᱟ᱾ ᱮᱵᱚᱝ ᱟᱥᱥᱚᱥᱛᱚᱭ ᱮᱢ ᱟᱠᱟᱫᱼᱟ ᱡᱮ ᱴᱷᱤᱠ ᱜᱮᱭᱟ, ᱱᱚᱣᱟ ᱡᱟᱦᱟᱸ ᱠᱟᱱᱟ ᱚᱱᱟ ᱞᱮᱠᱟᱛᱮ ᱤᱧ ᱧᱮᱞᱮᱫ ᱠᱟᱹᱱᱟᱹᱧ, ᱵᱟᱝᱠᱷᱟᱱ ᱵᱤᱠᱚᱞᱯᱚ ᱦᱚᱭᱛᱳ ᱟᱡ ᱡᱟᱦᱟᱸ ᱞᱮᱠᱟ ᱜᱮ ᱢᱤᱫᱴᱮᱱ ᱢᱮᱥᱮᱡᱽ ᱦᱚᱭᱛᱳ ᱪᱮᱛᱟᱱ ᱥᱮᱫ ᱮ ᱵᱷᱮᱡᱟᱭᱟ᱾ ᱱᱤᱭᱟᱹ ᱛᱟᱭᱚᱢ ᱟᱨ ᱢᱤᱫᱴᱮᱱ ᱡᱟᱦᱟᱸ ᱫᱚ 8 ᱱᱟᱢᱵᱟᱨ ᱨᱮ ᱡᱟᱦᱟᱸ ᱢᱮᱱᱟᱜ ᱟᱠᱟᱫᱟ, ᱡᱟᱦᱟᱸ ᱛᱤᱱᱟᱹᱜ ᱱᱚᱣᱟ ᱵᱟᱱᱫᱣᱟᱱ ᱵᱞᱚᱠ ᱞᱮᱵᱮᱞ ᱨᱮ ᱥᱮ ᱵᱟᱱᱫᱣᱟᱱ ᱵᱞᱚᱠ ᱮᱨᱤᱭᱟ ᱵᱷᱤᱛᱤᱨ ᱨᱮ ᱡᱟᱦᱟᱸ ᱛᱤᱱᱟᱹᱜ ᱟᱹᱫᱤᱵᱟᱹᱥᱤ ᱠᱚ, ᱢᱟᱱᱮ ᱥᱟᱱᱛᱟᱲ ᱠᱚ ᱟᱛᱳ ᱨᱮ ᱡᱟᱦᱟᱸ ᱛᱤᱱᱟᱹᱜ ᱟᱵᱚ ᱵᱷᱟᱛᱟ ᱠᱚ ᱧᱟᱢ ᱟᱠᱟᱫ ᱫᱚ, ᱡᱟᱦᱟᱸ ᱠᱤᱝᱵᱟ ᱟᱵᱟᱥ ᱡᱳᱡᱚᱱᱟ ᱠᱚ ᱧᱟᱢ ᱟᱠᱟᱫ, ᱱᱚᱣᱟ ᱞᱤᱥᱴ ᱢᱤᱫᱴᱮᱱ ᱵᱚᱱ ᱠᱚᱭᱮᱫ ᱠᱟᱱᱟ᱾ ᱠᱟᱨᱚᱱ ᱟᱵᱚᱨᱮᱱ ᱛᱮᱦᱮᱧ ᱢᱩᱞᱩᱠ ᱯᱟᱨᱜᱟᱱᱟ ᱵᱚ ᱵᱟᱭ ᱞᱟᱹᱭ ᱫᱟᱲᱮᱭᱟᱜ ᱠᱟᱱᱟ, ᱜᱚᱵᱷᱢᱮᱱᱴ ᱴᱷᱮᱱ ᱵᱟᱭ ᱫᱟᱹᱵᱤ ᱫᱟᱲᱮᱭᱟᱜ ᱠᱟᱱᱟ, ᱤᱧ ᱨᱮᱱ ᱱᱤᱱᱟᱹᱜ ᱦᱚᱲ ᱵᱷᱟᱛᱟ ᱵᱟᱠᱚ ᱧᱟᱢ ᱠᱟᱫᱟ, ᱱᱩᱱᱟᱹᱜ ᱦᱚᱲᱟᱜ ᱵᱟᱠᱚ ᱧᱟᱢ ᱠᱟᱫᱟ, ᱡᱟᱛᱮ ᱟᱵᱚ ᱞᱮᱠᱟ ᱠᱟᱛᱮ ᱚᱱᱟ ᱵᱤᱰᱤᱳ ᱱᱚᱣᱟ ᱴᱷᱮᱱ ᱵᱚᱱ ᱥᱟᱢᱟᱝ ᱫᱟᱲᱮᱭᱟᱭ᱾ ᱱᱚᱣᱟ ᱞᱟᱹᱜᱤᱫ ᱛᱮ ᱚᱱᱟ ᱫᱟᱹᱵᱤ ᱮᱢ ᱦᱩᱭ ᱠᱟᱱᱟ ᱮᱵᱚᱝ ᱱᱚᱣᱟ ᱠᱟᱛᱷᱟᱭ ᱮᱢ ᱠᱟᱫᱟ, ᱴᱷᱤᱠ ᱜᱮᱭᱟ, ᱚᱱᱟ ᱞᱤᱥᱴ ᱟᱡ ᱠᱤᱱᱛᱩ 7 ᱫᱤᱱ ᱢᱩᱫᱽ ᱨᱮ ᱟᱵᱚ ᱮᱢᱟ ᱵᱚᱱᱟ᱾ ᱱᱚᱰᱮ ᱢᱩᱪᱟᱹᱫ ᱡᱟᱦᱟᱸ ᱦᱩᱭᱩᱜ ᱠᱟᱱᱟ, 10 ᱱᱟᱢᱵᱟᱨ ᱨᱮ ᱡᱟᱦᱟᱸ ᱦᱩᱭᱩᱜ ᱠᱟᱱᱟ, ᱡᱟᱦᱟᱸ ᱫᱚ ᱟᱵᱚ ᱟᱹᱫᱤᱵᱟᱹᱥᱤ ᱠᱚ ᱞᱟᱹᱜᱤᱫ ᱛᱮ ᱡᱟᱦᱟᱸ ᱱᱟᱜᱟᱢ ᱛᱮᱦᱮᱧ ᱱᱤᱛ ᱦᱟᱹᱵᱤᱡ ᱛᱮᱵᱚᱱ ᱵᱟᱰᱟᱭ ᱠᱟᱱᱟ, ᱡᱟᱦᱟᱸ ᱱᱟᱜᱟᱢ ᱟᱛᱮ ᱟᱜᱟᱢ ᱨᱮᱱᱟᱜ ᱠᱟᱛᱷᱟ ᱵᱚᱱ ᱠᱩᱠᱢᱩ ᱠᱟᱱᱟ, ᱡᱟᱦᱟᱸᱭ ᱵᱤᱨ ᱥᱚᱦᱤᱫ ᱠᱚᱣᱟᱜ ᱠᱟᱛᱷᱟ ᱱᱚᱰᱮ ᱟᱹᱜᱩ ᱦᱩᱭ ᱠᱟᱱᱟ, ᱱᱚᱰᱮ ᱦᱮᱱᱟᱜ ᱠᱟᱫᱮᱭᱟ ᱟᱵᱚᱨᱮᱱ ᱵᱟᱵᱟ ᱛᱤᱞᱠᱟᱹ ᱢᱩᱨᱢᱩ, ᱥᱤᱫᱩ ᱠᱟᱹᱱᱦᱩ ᱢᱩᱨᱢᱩ, ᱵᱤᱨᱥᱟ ᱢᱩᱱᱰᱟ, ᱯᱷᱩᱞᱳ ᱡᱷᱟᱱᱚ, ᱵᱟᱹᱡᱟᱹᱞ ᱥᱚᱨᱮᱱ, ᱥᱩᱵᱚᱞ ᱥᱤᱝ, ᱱᱩᱠᱩ ᱠᱟᱛᱷᱟ ᱢᱮᱱ ᱦᱩᱭᱱᱟ, ᱡᱮᱦᱮᱛᱩ ᱱᱩᱠᱩ ᱳᱭᱛᱤᱦᱟᱥᱤᱠ ᱠᱟᱱᱟ ᱠᱚ, ᱟᱹᱫᱤᱵᱟᱹᱥᱤ ᱠᱚ ᱱᱩᱠᱩ ᱪᱮᱛᱟᱱ ᱨᱮ ᱮᱱᱮᱢ ᱢᱮᱱᱟᱜ ᱟᱠᱟᱫᱟ᱾ ᱚᱱᱟ ᱞᱮᱠᱟᱛᱮ ᱱᱚᱣᱟ ᱵᱞᱚᱠ ᱮᱨᱤᱭᱟ ᱵᱷᱤᱛᱤᱨ ᱨᱮ ᱯᱨᱚᱛᱛᱮᱠᱴᱤ ᱱᱩᱠᱩ ᱳᱭᱛᱤᱦᱟᱥᱤᱠ ᱦᱚᱲᱟᱜ ᱡᱮᱱᱚ ᱢᱩᱨᱛᱤ ᱵᱮᱱᱟᱜ ᱢᱟ, ᱱᱚᱣᱟ ᱟᱥ ᱮ ᱮᱢ ᱟᱠᱟᱫᱟ᱾ ᱟᱡ ᱦᱚᱸ ᱱᱚᱣᱟ ᱠᱟᱛᱷᱟᱭ ᱞᱟᱹᱭ ᱠᱮᱫᱟ, ᱩᱱᱠᱩᱣᱟᱜ ᱪᱷᱚᱵᱤ ᱪᱷᱟᱵᱟ ᱥᱚᱴᱷᱤᱠ ᱥᱟᱺᱦᱤᱡ ᱵᱷᱮᱡᱟᱣᱟᱹᱧ ᱯᱮ᱾ ᱟᱨ ᱪᱮᱫᱟᱜ ᱥᱮ ᱛᱮᱦᱮᱧ ᱟᱵᱚ ᱵᱚᱱ ᱧᱮᱞ ᱟᱠᱟᱫᱟ, ᱡᱟᱦᱟᱸ ᱛᱤᱱᱟᱹᱜ ᱜᱮ ᱵᱷᱟᱨᱚᱛ ᱫᱤᱥᱚᱢ ᱨᱮ ᱱᱚᱝᱠᱟ ᱦᱩᱞᱜᱟᱹᱨᱤᱭᱟᱹ ᱥᱮ ᱡᱟᱦᱟᱸ ᱛᱤᱱᱟᱹᱜ ᱳᱭᱛᱤᱦᱟᱥᱤᱠ ᱠᱚ ᱛᱮᱭᱟᱨ ᱟᱠᱟᱱ, ᱱᱩᱠᱩ ᱳᱭᱛᱤᱦᱟᱥᱤᱠ ᱠᱚ ᱛᱮᱦᱮᱧ ᱱᱟᱜᱟᱢ, ᱛᱮᱦᱮᱧ ᱟᱵᱚ ᱛᱮᱦᱮᱧ ᱱᱩᱠᱩ ᱵᱟᱢᱲᱮᱵᱟᱫᱤ ᱦᱚᱲ ᱠᱚᱫᱚ ᱠᱚ ᱦᱤᱲᱤᱧ ᱥᱟᱺᱜᱤᱧ ᱟᱠᱟᱫᱼᱟ, ᱡᱟᱦᱟᱸ ᱦᱚᱛᱮᱡ ᱛᱮ ᱛᱮᱦᱮᱧ ᱱᱚᱰᱮ ᱱᱚᱣᱟ ᱫᱟᱹᱵᱤ ᱦᱚᱸ ᱱᱚᱰᱮ ᱥᱟᱢᱟᱝ ᱦᱩᱭ ᱠᱟᱱᱟ᱾ ᱮᱵᱚᱝ ᱛᱮᱦᱮᱧ ᱧᱮᱞ ᱦᱩᱭ ᱠᱟᱱᱟ, ᱡᱟᱦᱟᱸ ᱫᱚ ᱮᱴᱟᱜ ᱟᱹᱫᱤᱵᱟᱹᱥᱤ ᱠᱚᱣᱟᱜ, ᱡᱟᱦᱟᱸ ᱫᱚ ᱵᱤᱥᱥᱚᱠᱚᱵᱤ ᱨᱚᱵᱤᱱᱫᱨᱚᱱᱟᱛᱷ ᱟᱜ ᱵᱚᱱ ᱞᱟᱹᱭ ᱢᱟ, ᱵᱤᱫᱽᱫᱟᱥᱟᱜᱚᱨ ᱟᱜ ᱵᱚᱱ ᱞᱟᱹᱭ ᱢᱟ, ᱱᱩᱠᱩ ᱢᱩᱰᱷᱟᱹᱱ ᱫᱚ ᱠᱤᱱᱛᱩ ᱚᱠᱟ ᱨᱮᱦᱚᱸ ᱠᱤᱱᱛᱩ ᱵᱟᱝ ᱪᱮᱧᱡᱽ ᱟᱠᱟᱱᱟ, ᱜᱚᱴᱟ ᱜᱮ ᱢᱤᱫ ᱜᱮ ᱦᱩᱭ ᱠᱟᱱᱟ᱾ ᱠᱤᱱᱛᱩ ᱛᱮᱦᱮᱧ ᱟᱵᱚ ᱡᱟᱦᱟᱸ ᱛᱤᱱᱟᱹᱜ ᱡᱟᱭᱜᱟ ᱨᱮ ᱛᱮᱦᱮᱧ ᱥᱚᱨᱠᱟᱨᱤ ᱯᱨᱚᱪᱮᱥᱴᱟ ᱦᱩᱭᱩᱜ, ᱟᱵᱚᱣᱟᱜ ᱯᱨᱚᱪᱮᱥᱴᱟ ᱛᱮ ᱦᱩᱭ ᱠᱟᱱ ᱡᱟᱦᱟᱸ ᱠᱚᱨᱮ ᱪᱷᱚᱵᱤ ᱪᱷᱟᱵᱟ ᱵᱚᱱ ᱮᱢ ᱟᱠᱟᱫ, ᱢᱮᱱᱠᱷᱟᱱ ᱡᱟᱦᱟᱸ ᱠᱚ ᱯᱚᱨᱤᱵᱚᱨᱛᱚᱱ ᱧᱮᱞᱚᱜ ᱠᱟᱱᱟ, ᱱᱚᱝᱠᱟ ᱫᱚ ᱵᱟᱝ, ᱚᱱᱟ ᱪᱷᱚᱵᱤ ᱠᱚ ᱢᱤᱫ ᱜᱮ ᱦᱩᱭᱩᱜ ᱢᱟ, ᱱᱚᱣᱟ ᱫᱟᱹᱵᱤ ᱦᱚᱸ ᱱᱚᱰᱮ ᱮᱢ ᱫᱚᱦᱚ ᱢᱮᱱᱟᱜ ᱟᱠᱟᱫᱟ᱾ ᱮᱵᱚᱝ ᱮ ᱞᱟᱹᱭ ᱠᱟᱜᱼᱟ, ᱟᱯᱮᱭᱟᱜ ᱚᱱᱠᱟᱱ ᱪᱷᱚᱵᱤ ᱠᱚ ᱤᱢᱟᱹᱧ ᱯᱮ, ᱡᱟᱦᱟᱸ ᱫᱚ ᱤᱧ ᱟᱯᱮᱭᱟᱜ ᱱᱚᱣᱟ ᱟᱥᱛᱷᱟᱧ ᱫᱚᱦᱚ ᱫᱟᱲᱮᱭᱟᱜ, ᱚᱱᱠᱟ ᱞᱮᱠᱟᱱᱟᱜ ᱪᱷᱚᱵᱤ ᱦᱚᱸᱭ ᱠᱷᱚᱡᱽ ᱠᱟᱜᱼᱟ᱾ ᱢᱩᱪᱟᱹᱫ ᱨᱮ ᱦᱩᱭᱩᱜ ᱠᱟᱱᱟ ᱡᱟᱦᱟᱸ ᱫᱚ ᱰᱤᱡᱤᱴᱟᱞ ᱨᱮᱥᱚᱱ ᱠᱟᱨᱰ ᱨᱮᱱᱟᱜ ᱡᱟᱦᱟᱸ ᱮᱴᱠᱮᱴᱚᱬᱮ ᱦᱮᱱᱟᱜ ᱟᱠᱟᱫᱟ, ᱱᱤᱛ ᱦᱟᱹᱵᱤᱡ ᱛᱮ ᱟᱹᱰᱤ ᱜᱟᱱ ᱰᱤᱡᱤᱴᱟᱞ ᱠᱟᱨᱰ ᱵᱟᱝ ᱧᱟᱢ ᱠᱟᱱᱟ᱾ ᱱᱚᱣᱟ ᱫᱚ ᱥᱯᱮᱥᱟᱞ ᱵᱷᱟᱵᱽ ᱛᱮ ᱟᱡ ᱮ ᱞᱟᱹᱭ ᱠᱮᱫᱟ, ᱱᱚᱣᱟ ᱤᱧ ᱵᱤᱵᱮᱪᱚᱱᱟᱭᱟ ᱮᱵᱚᱝ ᱱᱚᱣᱟ ᱠᱚ ᱤᱫᱤ ᱠᱟᱛᱮ ᱡᱟᱛᱮ ᱱᱚᱰᱮ ᱮᱞᱟᱠᱟ ᱨᱮᱦᱚᱸ ᱱᱚᱣᱟ ᱥᱩᱵᱤᱫᱷᱟ ᱠᱚ ᱧᱟᱢ ᱢᱟ, ᱱᱚᱣᱟ ᱠᱚ ᱠᱟᱛᱷᱟᱭ ᱮᱢ ᱟᱠᱟᱫᱼᱟ᱾ ᱟᱨ ᱢᱤᱫᱴᱮᱱ ᱡᱟᱦᱟᱸ ᱫᱚ ᱢᱟᱨᱟᱝ ᱠᱟᱛᱷᱟ ᱠᱟᱱᱟ, ᱛᱮᱦᱮᱧ ᱟᱵᱚ ᱵᱚᱱ ᱵᱟᱰᱟᱭ ᱜᱮᱭᱟ ᱫᱷᱟᱹᱨᱛᱤ ᱡᱟᱠᱟᱛ ᱨᱮᱱ ᱢᱟᱱᱣᱟ ᱠᱚ ᱛᱮᱦᱮᱧ ᱡᱟᱦᱟᱸ ᱠᱷᱟᱹᱛᱤᱨ ᱛᱮᱠᱚ ᱵᱚᱛᱚᱨᱚᱜ ᱠᱟᱱᱟ, ᱛᱮᱦᱮᱧ ᱫᱚ ᱟᱵᱚᱣᱟᱜ ᱡᱟᱹᱛ ᱫᱷᱚᱨᱚᱢ ᱡᱟᱦᱟᱸ ᱢᱤᱫᱴᱮᱱ ᱪᱟᱵᱟ ᱨᱮᱱᱟᱜ ᱡᱟᱦᱟᱸ ᱠᱩᱨᱩᱢᱩᱴᱩ, ᱥᱮ ᱵᱟᱰᱟᱭ ᱜᱮᱭᱟᱵᱚᱱ ᱥᱴᱮᱴ ᱥᱮ ᱥᱮᱱᱴᱨᱟᱞ ᱜᱚᱵᱷᱚᱨᱱᱢᱮᱱᱴ ᱡᱟᱦᱟᱸᱭ ᱩᱭᱦᱟᱹᱨᱚᱜ ᱠᱟᱱ ᱫᱚ ᱡᱟᱹᱛᱤ ᱩᱪᱪᱷᱮᱫ ᱨᱮᱱᱟᱜ ᱢᱤᱫᱴᱮᱱ ᱯᱨᱚᱠᱨᱤᱭᱟ ᱪᱟᱞᱟᱣ ᱨᱮᱱᱟᱜ, ᱵᱤᱨ ᱵᱩᱨᱩ ᱠᱷᱚᱱ ᱩᱡᱟᱹᱲ ᱨᱮᱱᱟᱜ ᱠᱟᱛᱷᱟ ᱦᱚᱸᱵᱚᱱ ᱟᱸᱡᱚᱢ ᱟᱠᱟᱫ ᱜᱮᱭᱟ᱾ ᱮᱱᱛᱮ ᱨᱮᱦᱚᱸ ᱛᱮᱦᱮᱧ ᱱᱚᱝᱠᱟᱱᱟᱜ ᱡᱟ ᱫᱟᱹᱵᱤ ᱟᱛᱮᱫ, ᱠᱟᱹᱴᱤᱡ ᱠᱟᱹᱴᱤᱡ ᱫᱟᱹᱵᱤ ᱟᱛᱮᱫ ᱟᱞᱮ ᱛᱮᱦᱮᱧ ᱢᱩᱞᱩᱠ ᱯᱟᱦᱴᱟ ᱠᱷᱚᱱ ᱞᱮ ᱥᱮᱴᱮᱨ ᱟᱠᱟᱱᱟ᱾ ᱱᱚᱰᱮ ᱡᱮᱢᱚᱱ ᱯᱨᱚᱛᱷᱚᱢ ᱨᱮᱜᱮ ᱦᱮᱱᱟᱜ ᱟᱠᱟᱫᱟ ᱡᱟᱦᱟᱸ ᱫᱚ ᱧᱮᱞᱚᱜ ᱠᱟᱱᱟ ᱟᱹᱫᱤᱵᱟᱹᱥᱤ ᱠᱚᱣᱟᱜ ᱡᱟᱦᱟᱸ ᱫᱚ ᱢᱟᱱᱮ ᱡᱚᱢᱤ ᱡᱟᱭᱜᱟ ᱨᱮᱱᱟᱜ ᱡᱟᱦᱟᱸ ᱠᱟᱜᱚᱡᱽ ᱨᱮᱠᱚᱨᱰ ᱨᱮ ᱡᱟᱦᱟᱸ ᱠᱚ ᱢᱮᱱᱟᱜ ᱟᱠᱟᱫᱟ, ᱟᱨᱮᱥ ᱠᱚᱨᱮ ᱡᱟᱦᱟᱸ ᱠᱚ ᱢᱮᱱᱟᱜ ᱟᱠᱟᱫᱟ, ᱡᱟᱹᱛᱤ ᱥᱟᱶᱛᱟᱞ ᱠᱟᱛᱷᱟ ᱢᱟᱲᱟᱝ ᱛᱟᱦᱮᱸ ᱞᱮᱱᱟ, ᱢᱮᱱᱠᱷᱟᱱ ᱱᱤᱛᱚᱜ ᱫᱚ ᱱᱚᱣᱟ ᱠᱚᱦᱚᱸ ᱠᱤᱱᱛᱩ ᱵᱟᱹᱱᱩᱜ ᱟᱠᱟᱫᱟ᱾ ᱛᱟᱦᱚᱞᱮ ᱱᱚᱜᱼᱚ ᱱᱚᱣᱟ ᱠᱟᱛᱷᱟ ᱟᱹᱰᱤ ᱵᱷᱤᱛᱨᱤ ᱠᱟᱛᱷᱟᱭ ᱞᱟᱹᱭ ᱠᱮᱫᱟ, ᱟᱹᱰᱤ ᱫᱩᱠ ᱨᱮᱱᱟᱜ ᱠᱟᱛᱷᱟᱭ ᱞᱟᱹᱭ ᱠᱮᱫᱟ, ᱢᱮᱱᱫᱟ ᱟᱞᱮ ᱢᱟᱛᱚ ᱪᱮᱫ ᱦᱚᱸ ᱵᱟᱞᱮ ᱪᱤᱠᱟᱹ ᱫᱟᱲᱮᱭᱟᱜᱼᱟ, ᱱᱚᱰᱮ ᱮᱢᱚᱱ ᱜᱮ ᱢᱤᱫᱴᱮᱱ ᱯᱷᱚᱨᱢᱟᱴ ᱛᱮᱭᱟᱨ ᱦᱮᱱᱟᱜ ᱟᱠᱟᱫᱟ ᱱᱚᱣᱟ ᱵᱟᱠᱷᱨᱟ ᱛᱮ, ᱡᱮ ᱟᱞᱮ ᱱᱚᱰᱮ ᱞᱮ ᱠᱟᱨᱮᱠᱥᱚᱱ ᱠᱟᱛᱮ ᱞᱮ ᱮᱢ ᱫᱟᱲᱮᱭᱟᱜᱼᱟ, ᱱᱚᱣᱟ ᱨᱮᱱᱟᱜ ᱠᱳᱱᱳ ᱡᱟᱭᱜᱟ ᱵᱟᱹᱱᱩᱜᱼᱟ᱾ ᱚᱱᱟᱛᱮ ᱟᱵᱚᱨᱮᱱ ᱡᱟᱦᱟᱸᱭ ᱱᱚᱰᱮ ᱱᱩᱱᱤ ᱵᱷᱩᱢᱤ ᱥᱚᱝᱨᱚᱠᱷᱚᱱ ᱟᱫᱷᱤᱠᱟᱨᱤᱠ ᱡᱟᱦᱟᱸᱭ ᱦᱮᱱᱟᱜ ᱟᱠᱟᱫᱮᱭᱟ BLRO, ᱛᱮᱦᱮᱧ ᱟᱵᱚ ᱥᱟᱞᱟᱜ ᱟᱹᱰᱤ ᱜᱟᱱ ᱜᱮ ᱥᱮᱭᱟᱨ ᱠᱮᱜᱼᱟ, ᱟᱭᱟᱜ ᱫᱩᱠ ᱨᱮᱱᱟᱜ ᱠᱟᱛᱷᱟᱭ ᱞᱟᱹᱭ ᱠᱮᱫᱟ, ᱮᱵᱚᱝ ᱱᱚᱣᱟ ᱠᱟᱛᱷᱟᱭ ᱞᱟᱹᱭ ᱠᱮᱫᱟ᱾ ᱱᱚᱣᱟ ᱞᱟᱹᱜᱤᱫ ᱫᱚ ᱦᱚᱭᱛᱳ ᱤᱧ ᱩᱨᱫᱷᱚᱛᱚᱱ ᱠᱚᱨᱛᱨᱤᱯᱚᱠᱠᱷᱚ ᱴᱷᱮᱱᱤᱧ ᱵᱷᱮᱡᱟᱭᱟ, ᱢᱮᱱᱠᱷᱟᱱ ᱱᱚᱣᱟ ᱞᱟᱹᱜᱤᱫ ᱛᱮ ᱞᱟᱹᱲᱦᱟᱹᱭ ᱨᱮᱱᱟᱜ ᱡᱩᱫᱤ ᱟᱯᱮ ᱯᱮ ᱦᱟᱹᱯᱤᱫᱟ, ᱜᱟᱯᱟ ᱦᱤᱞᱳᱜ ᱡᱟᱹᱛᱤ ᱢᱮᱱᱛᱮ ᱚᱥᱛᱤᱛᱛᱚ ᱟᱯᱮᱭᱟᱜ ᱪᱟᱵᱟᱜ ᱛᱟᱯᱮᱭᱟ᱾ ᱱᱚᱣᱟ ᱫᱚ ᱢᱤᱫᱴᱮᱱ ᱜᱮᱲᱟ ᱠᱚᱞ ᱠᱟᱱᱟ, ᱱᱚᱣᱟ ᱫᱚ ᱟᱡ ᱥᱟᱯᱷᱟ ᱠᱟᱛᱷᱟᱭ ᱥᱚᱫᱚᱨ ᱟᱠᱟᱫ ᱟᱵᱚ ᱴᱷᱮᱱ᱾ ᱮᱵᱚᱝ ᱚᱱᱟ ᱦᱚᱛᱮᱡ ᱛᱮ ᱛᱮᱦᱮᱧ ᱫᱤᱥᱚᱢ ᱨᱮ ᱱᱚᱣᱟ ᱠᱟᱛᱷᱟ ᱞᱮ ᱩᱪᱷᱟᱹᱱ ᱛᱮᱞᱮ ᱵᱟᱫᱽᱫᱷᱚᱜ ᱠᱟᱱᱟ ᱡᱮ ᱛᱮᱦᱮᱧ ᱠᱩᱭᱞᱟᱹᱯᱟᱞ ᱢᱩᱞᱩᱠ ᱚᱠᱟ ᱞᱮᱠᱟᱭ ᱠᱩᱨᱩᱢᱩᱴᱩᱭᱮᱫ ᱠᱟᱱᱟ, ᱱᱚᱣᱟ ᱫᱤᱥ ᱦᱩᱫᱤᱥ ᱨᱮᱱᱟᱜ ᱠᱟᱛᱷᱟ ᱟᱯᱮ ᱛᱟᱞᱟᱨᱮ ᱥᱮᱭᱟᱨ ᱞᱟᱹᱜᱤᱫᱚᱜ ᱠᱟᱱᱟ᱾ ᱫᱚᱥᱟᱨ ᱠᱟᱛᱷᱟ ᱫᱚ ᱛᱟᱦᱮᱸ ᱠᱟᱱᱟ, ᱡᱟᱦᱟᱸ ᱡᱚᱢᱤ ᱡᱟᱦᱟᱸ ᱢᱤᱭᱩᱴᱮᱥᱚᱱ ᱦᱩᱭᱩᱜ ᱠᱟᱱᱟ, ᱚᱱᱟ ᱥᱨᱮᱱᱤ ᱯᱚᱨᱤᱵᱚᱨᱛᱚᱱ ᱡᱟᱦᱟᱸ ᱠᱚ ᱢᱮᱱᱟᱜ ᱠᱟᱫᱟ, ᱥᱟᱫᱷᱟᱨᱚᱱ ᱢᱟᱱᱩᱥ ᱡᱟᱦᱟᱸ ᱠᱚ ᱦᱟᱭᱨᱟᱱᱚᱜ ᱠᱟᱱ, ᱡᱟᱛᱮ ᱱᱩᱠᱩ ᱟᱞᱚ ᱠᱚ ᱦᱟᱭᱨᱟᱱᱚᱜ ᱢᱟ, ᱱᱚᱣᱟ ᱞᱟᱹᱜᱤᱫ ᱦᱚᱸ ᱠᱮᱴᱮᱡ ᱥᱟᱺᱦᱤᱡ ᱜᱮ ᱢᱮᱱ ᱦᱩᱭᱱᱟ᱾ 4 ᱱᱟᱢᱵᱟᱨ ᱫᱚ ᱡᱟᱦᱟᱸ ᱛᱟᱦᱮᱸ ᱠᱟᱱᱟ, ᱡᱟᱦᱟᱸ ᱫᱚ ᱢᱚᱦᱤᱡᱚᱱᱟᱜ ᱢᱤᱥᱤᱝ ᱯᱞᱚᱴ ᱠᱚ ᱡᱟᱦᱟᱸ ᱠᱚ ᱢᱮᱱᱟᱜ ᱠᱟᱫᱟ, ᱡᱟᱦᱟᱸ ᱱᱚᱜᱼᱚ ᱱᱟ ᱠᱚ ᱡᱟᱛᱮ ᱚᱛᱤ ᱛᱟᱲᱟᱛᱟᱲᱤ ᱟᱹᱰᱤ ᱞᱚᱜᱚᱱ ᱢᱟᱪᱷᱟ ᱱᱚᱜᱼᱚ ᱱᱟ ᱠᱚ ᱪᱤᱱᱦᱤᱛᱚᱜ ᱢᱟ, ᱮᱵᱚᱝ ᱱᱚᱜᱼᱚ ᱱᱟ ᱠᱚ ᱟᱭᱚᱛ ᱨᱮ ᱡᱮ ᱱᱚᱜᱼᱚ ᱱᱟ ᱠᱚ ᱦᱤᱡᱩᱜ ᱢᱟ, ᱱᱚᱣᱟ ᱟᱥ ᱦᱚᱸᱭ ᱫᱚᱦᱚ ᱟᱠᱟᱫᱼᱟ ᱥᱮ ᱠᱟᱛᱷᱟᱭ ᱮᱢ ᱟᱠᱟᱫᱼᱟ᱾ 5 ᱱᱟᱢᱵᱟᱨ ᱨᱮᱫᱚ ᱛᱟᱦᱮᱸ ᱠᱟᱱᱟ, ᱮᱞᱟᱠᱟ ᱨᱮᱱᱟᱜ ᱡᱟᱦᱟᱸ ᱛᱤᱱᱟᱹᱜ ᱢᱚᱦᱤᱡᱟᱹ ᱨᱮ ᱯᱷᱚᱨᱮᱥᱴ ᱞᱮᱱᱰ ᱟᱨ ᱵᱷᱮᱥᱴ ᱞᱮᱱᱰ ᱡᱟᱦᱟᱸ ᱨᱮᱠᱚᱨᱰ ᱥᱛᱷᱟᱱ ᱠᱚ ᱢᱮᱱᱟᱜ ᱟᱠᱟᱫᱟ, ᱱᱚᱜᱼᱚ ᱱᱟ ᱨᱮᱠᱚᱨᱰ ᱥᱛᱷᱟᱱ ᱨᱮ ᱡᱟᱦᱟᱸ ᱠᱚᱨᱮ ᱟᱵᱚᱣᱟᱜ ᱡᱟᱦᱮᱨ ᱥᱛᱷᱟᱱ ᱦᱮᱱᱟᱜ ᱟᱠᱟᱫ ᱛᱟᱵᱚᱱᱟ, ᱱᱚᱜᱼᱚ ᱱᱟ ᱞᱚᱜᱚᱱ ᱢᱟᱪᱷᱟᱛᱮ ᱱᱚᱜᱼᱚ ᱱᱟ ᱨᱮᱠᱚᱨᱰ ᱠᱤᱱᱛᱩ ᱡᱟᱦᱮᱨ ᱧᱩᱛᱩᱢ ᱛᱮᱜᱮ ᱨᱮᱠᱚᱨᱰ ᱦᱩᱭᱩᱜ ᱢᱟ, ᱱᱚᱣᱟ ᱠᱟᱛᱷᱟ ᱜᱮ ᱮᱢ ᱠᱮᱫᱟ᱾ ᱮᱵᱚᱝ ᱱᱤᱭᱟᱹ ᱦᱚᱸ ᱠᱟᱛᱷᱟᱭ ᱮᱢ ᱠᱮᱫᱟ, ᱟᱯᱮᱭᱟᱜ ᱢᱩᱞᱩᱠ ᱨᱮᱱᱟᱜ ᱯᱮᱰ ᱨᱮ ᱤᱧ ᱚᱞ ᱠᱟᱛᱮ ᱤᱢᱟᱹᱧ ᱯᱮ, ᱛᱤᱱᱟᱹᱜ ᱫᱟᱜᱽ ᱱᱟᱢᱵᱟᱨ ᱠᱟᱱᱟ, ᱢᱚᱣᱡᱟ ᱱᱟᱢᱵᱟᱨ ᱠᱟᱱᱟ, ᱛᱤᱱᱟᱹᱜ ᱯᱞᱚᱴ ᱱᱟᱢᱵᱟᱨ ᱠᱟᱱᱟ, ᱤᱧ ᱡᱚᱛᱷᱟ ᱥᱤᱜᱤᱨ ᱡᱟᱦᱟᱸ ᱛᱤᱱᱟᱹᱜ ᱞᱚᱜᱚᱱᱤᱧ ᱫᱟᱲᱮᱭᱟᱜᱼᱟ, ᱤᱧ ᱟᱯᱮᱭᱟᱜ ᱱᱚᱣᱟᱧ ᱠᱚᱨᱟᱣᱟ᱾ ᱱᱚᱣᱟ ᱞᱟᱹᱜᱤᱫ ᱛᱮ 2 ᱪᱟᱸᱫᱚ ᱚᱠᱛᱚ ᱦᱚᱸᱭ ᱦᱟᱛᱟᱣ ᱠᱟᱫᱟ᱾ ᱛᱚ ᱟᱥᱟ ᱟᱵᱚᱱ ᱡᱟᱦᱟᱸ ᱞᱮᱠᱟ ᱠᱟᱛᱷᱟᱭ ᱮᱢ ᱠᱟᱫᱟ, ᱱᱚᱣᱟ ᱡᱟᱹᱱᱤᱡ ᱦᱚᱭᱛᱳ ᱠᱚ ᱠᱟᱹᱢᱤᱭᱮᱫ ᱵᱚᱱᱟ, ᱵᱟᱝᱠᱷᱟᱱ ᱢᱟ ᱟᱵᱚᱣᱟᱜ ᱞᱟᱲᱟᱣ ᱨᱮᱱᱟᱜ ᱱᱚᱝᱠᱟ ᱜᱮ ᱡᱟᱹᱨᱤ ᱛᱟᱦᱮᱱᱟ᱾ ᱛᱚ ᱚᱱᱟ ᱞᱮᱠᱟᱛᱮ ᱟᱵᱚ ᱦᱚᱸ ᱯᱟᱹᱛᱭᱟᱹᱣ ᱵᱚᱱ ᱫᱚᱦᱚ ᱟᱠᱟᱫ ᱜᱮᱭᱟ, ᱡᱮᱦᱮᱛᱩ ᱟᱡ ᱠᱟᱛᱷᱟᱭ ᱮᱢ ᱠᱟᱫᱟ᱾ ᱛᱩᱨᱩᱭ ᱱᱟᱢᱵᱟᱨ ᱨᱮᱫᱚ ᱦᱩᱭᱩᱜ ᱠᱟᱱᱟ, ᱱᱚᱣᱟ ᱢᱩᱦᱡᱟᱹ ᱨᱮ, ᱢᱮᱱᱫᱚ ᱯᱨᱚᱛᱛᱮᱠᱴᱤ ᱢᱩᱦᱡᱟᱹ ᱨᱮ ᱯᱷᱚᱨᱮᱥᱴ ᱞᱮᱱᱰ ᱟᱨ ᱵᱷᱮᱥᱴ ᱞᱮᱱᱰ ᱡᱟᱦᱟᱸ ᱠᱚ ᱡᱟᱭᱜᱟ ᱦᱮᱱᱟᱜ ᱠᱟᱫᱟ, ᱱᱚᱜᱼᱚ ᱱᱟ ᱫᱟᱜᱽ ᱱᱟᱢᱵᱟᱨ ᱥᱚᱢᱮᱛ ᱟᱵᱚ ᱩᱫᱩᱜ ᱵᱚᱱ ᱢᱮᱱ ᱞᱮᱫᱟ᱾ ᱢᱮᱱᱠᱷᱟᱱ ᱱᱚᱰᱮ ᱱᱩᱭ ᱡᱟᱦᱟᱸ ᱴᱩᱠᱩ ᱠᱟᱛᱷᱟᱭ ᱞᱟᱹᱭᱟᱫ ᱵᱚᱱᱟ, ᱯᱷᱚᱨᱮᱥᱴ ᱨᱮᱱᱟᱜ ᱡᱟᱦᱟᱸ ᱱᱩᱠᱩᱣᱟᱜ ᱡᱟᱦᱟᱸ ᱚᱯᱚᱫᱟᱨᱛᱷᱚᱛᱟ ᱡᱟᱦᱟᱸ ᱵᱟᱰᱟᱭᱮᱱᱟ, ᱢᱮᱱᱫᱚ ᱱᱤᱛ ᱦᱟᱹᱵᱤᱡ ᱛᱮ ᱯᱷᱚᱨᱮᱥᱴ ᱨᱮᱠᱚᱨᱰ ᱟᱠᱚ ᱥᱯᱮᱥᱟᱞ ᱠᱤᱱᱛᱩ ᱟᱠᱚ ᱛᱟᱞᱟᱨᱮ ᱱᱤᱛ ᱦᱚᱸ ᱥᱟᱯᱷᱟ ᱥᱟᱺᱦᱤᱡ ᱵᱟᱹᱱᱩᱜᱼᱟ᱾ ᱡᱟᱦᱟᱸ ᱦᱚᱛᱮᱡ ᱛᱮ ᱱᱤᱛ ᱦᱟᱹᱵᱤᱡ ᱛᱮ ᱪᱤᱱᱦᱟᱹ ᱛᱚ ᱵᱟᱹᱱᱩᱜ ᱠᱟᱫᱟ ᱡᱮ ᱢᱤᱢᱤᱫᱴᱟᱝ ᱢᱩᱦᱡᱟᱹ ᱨᱮ ᱛᱤᱱᱟᱹᱜ ᱯᱷᱚᱨᱮᱥᱴ ᱞᱮᱱᱰ ᱦᱮᱱᱟᱜ ᱠᱟᱫᱟ ᱟᱨ ᱛᱤᱱᱟᱹᱜ ᱵᱷᱮᱥᱴ ᱞᱮᱱᱰ ᱦᱮᱱᱟᱜ ᱠᱟᱫᱟ, ᱱᱚᱣᱟ ᱠᱟᱛᱷᱟ ᱱᱩᱭ ᱥᱟᱯᱷᱟ ᱠᱟᱛᱷᱟ ᱵᱟᱭ ᱞᱟᱹᱭ ᱫᱟᱲᱮᱭᱟᱜ ᱠᱟᱱᱟ᱾ ᱚᱱᱟ ᱫᱚᱭ ᱢᱮᱱ ᱠᱮᱫᱟ, ᱫᱟᱲᱮᱭᱟᱜ ᱠᱷᱟᱱ ᱯᱮ ᱱᱚᱣᱟ ᱫᱚ ᱰᱤᱮᱯᱷᱳ ᱴᱷᱮᱱ, ᱱᱚᱣᱟ ᱫᱚ ᱰᱟᱭᱨᱮᱠᱴ ᱯᱮ ᱨᱚᱯᱚᱲ ᱞᱮᱱᱠᱷᱟᱱ ᱡᱟᱹᱱᱤᱡ ᱟᱹᱰᱤ ᱱᱟᱯᱟᱭᱚᱜᱼᱟ, ᱱᱚᱣᱟᱴᱟᱜ ᱯᱟᱨᱴ ᱫᱚ ᱤᱧᱟᱹᱜ ᱫᱚ ᱵᱟᱝ ᱠᱟᱱᱟ᱾ ᱚᱱᱟ ᱞᱮᱠᱟᱛᱮ ᱟᱵᱚ ᱱᱚᱣᱟ ᱛᱟᱞᱟᱨᱮ ᱩᱪᱷᱟᱹᱱ ᱛᱟᱦᱮᱱ ᱠᱟᱱᱟ, ᱱᱚᱣᱟᱴᱟᱜ ᱵᱟᱠᱷᱨᱟ ᱛᱮ ᱚᱱᱟ ᱡᱟᱭᱜᱟ ᱨᱮ ᱪᱟᱞᱟᱣ ᱠᱟᱛᱮ ᱨᱚᱲ ᱜᱮ ᱡᱟᱹᱱᱤᱡ ᱠᱷᱟᱱ ᱟᱵᱚᱣᱟᱜ ᱡᱩᱠᱛᱤ ᱡᱩᱠᱛᱚ ᱦᱩᱭᱩᱜ ᱛᱟᱵᱚᱱᱟ᱾ ᱚᱱᱟ ᱛᱟᱭᱚᱢ ᱢᱟ ᱦᱩᱭᱩᱜ ᱠᱟᱱᱟ, ᱟᱵᱚ ᱥᱟᱱᱛᱟᱲ ᱦᱚᱲ ᱠᱚᱫᱚ ᱵᱚᱱ ᱵᱟᱰᱟᱭᱟ ᱡᱮ ᱵᱟᱵᱟ ᱦᱚᱲ ᱜᱚᱡ ᱛᱟᱭᱚᱢ, ᱜᱚᱡ ᱞᱮᱱᱠᱷᱟᱱᱮ ᱟᱡ ᱚᱲᱟᱜ ᱜᱚᱢᱠᱮ ᱛᱟᱭ ᱡᱟᱦᱟᱸᱭ ᱫᱚ ᱟᱡ ᱡᱟᱶᱟᱭ ᱨᱤᱛᱤ ᱚᱱᱩᱡᱟᱭᱤ ᱥᱮ ᱟᱡ ᱡᱟᱶᱟᱭ ᱦᱚᱠ ᱞᱮᱠᱟᱛᱮ, ᱢᱮᱱᱠᱷᱟᱱ ᱚᱱᱟ ᱡᱚᱢᱤ ᱨᱮᱱᱟᱜ ᱦᱚᱠᱫᱟᱨ ᱫᱚ ᱵᱟᱭ ᱧᱟᱢᱟ᱾ ᱢᱮᱱᱠᱷᱟᱱ ᱱᱚᱰᱮ ᱱᱚᱝᱠᱟᱱ ᱠᱤᱪᱷᱩ ᱜᱷᱚᱴᱚᱱᱟ ᱵᱚᱱ ᱧᱮᱞᱮᱫ ᱠᱟᱱᱟ, ᱡᱟᱦᱟᱸ ᱫᱚ ᱟᱡ ᱡᱟᱶᱟᱭ ᱜᱚᱡ ᱛᱟᱭᱚᱢ ᱟᱡ ᱚᱲᱟᱜ ᱜᱚᱢᱠᱮ ᱚᱱᱟ ᱡᱟᱭᱜᱟᱭ ᱟᱠᱷᱨᱤᱧ ᱫᱟᱲᱮᱭᱟᱜ ᱠᱟᱱᱟ, ᱡᱟᱛᱮ ᱱᱚᱣᱟ ᱠᱚ ᱟᱞᱚ ᱠᱚ ᱦᱩᱭᱩᱜ ᱢᱟ, ᱱᱚᱣᱟ ᱞᱟᱹᱜᱤᱫ ᱛᱮ ᱱᱚᱰᱮ ᱱᱚᱣᱟ ᱠᱟᱛᱷᱟ ᱵᱚᱱ ᱨᱚᱲ ᱠᱟᱜᱼᱟ᱾ ᱤᱱᱟᱹ ᱛᱟᱭᱚᱢ ᱟᱫᱚ ᱦᱩᱭᱩᱜ ᱠᱟᱱᱟ ᱡᱟᱦᱟᱸ 2005 ᱥᱟᱞ ᱨᱮᱱᱟᱜ ᱡᱟᱦᱟᱸ ᱯᱷᱚᱨᱮᱥᱴ ᱨᱟᱭᱤᱴ ᱮᱠᱴ ᱡᱟᱦᱟᱸ ᱛᱟᱦᱮᱸ ᱠᱟᱱᱟ, ᱮᱵᱚᱝ ᱱᱚᱰᱮ ᱡᱟᱦᱟᱸ ᱵᱷᱮᱥᱴ ᱞᱮᱱᱰ ᱦᱮᱱᱟᱜ ᱠᱟᱫᱟ, ᱟᱨ ᱚᱱᱟ ᱥᱟᱶᱛᱮ ᱡᱟᱦᱟᱸ ᱟᱹᱫᱤᱵᱟᱹᱥᱤ ᱩᱪᱪᱷᱮᱫ ᱨᱮᱱᱟᱜ ᱡᱟᱦᱟᱸ ᱠᱟᱛᱷᱟ ᱦᱮᱱᱟᱜ ᱠᱟᱫᱟ, ᱱᱚᱜᱼᱚ ᱱᱟ ᱩᱪᱪᱷᱮᱫ ᱨᱮᱱᱟᱜ ᱠᱟᱛᱷᱟ ᱠᱚᱫᱚ ᱟᱜᱟᱢᱤ ᱫᱤᱱ ᱨᱮ ᱡᱟᱛᱮ ᱡᱩᱫᱤ ᱱᱚᱝᱠᱟᱱᱟᱜ ᱠᱳᱱᱳ ᱥᱚᱲᱚᱡᱚᱱᱛᱨᱚ ᱠᱚ ᱛᱮᱭᱟᱨᱟ, ᱛᱟᱦᱚᱞᱮ ᱠᱷᱟᱱ ᱠᱤᱱᱛᱩ ᱛᱮᱦᱮᱧ ᱟᱹᱫᱤᱵᱟᱹᱥᱤ ᱠᱚ ᱱᱚᱣᱟ ᱮᱞᱟᱠᱟ ᱨᱮ ᱡᱮ ᱥᱮᱸᱜᱮᱞ ᱠᱚ ᱡᱩᱞᱟ ᱢᱮᱱᱛᱮ ᱱᱚᱣᱟ ᱠᱟᱛᱷᱟ ᱫᱚ ᱠᱤᱱᱛᱩ ᱛᱮᱦᱮᱧ ᱦᱚᱸᱵᱚᱱ ᱵᱟᱰᱟᱭ ᱦᱚᱪᱚ ᱠᱮᱫᱮ ᱜᱮᱭᱟ᱾ ᱟᱨ ᱫᱟᱨᱟᱭ ᱫᱤᱱ ᱱᱚᱣᱟ ᱞᱟᱲᱟᱣ ᱨᱮᱱᱟᱜ ᱟᱵᱚ ᱞᱮᱛᱟᱲ ᱜᱮ ᱛᱟᱦᱮᱱᱟ, ᱵᱟᱝᱠᱷᱟᱱ ᱠᱤᱱᱛᱩ ᱛᱮᱦᱮᱧ ᱵᱤᱨ ᱵᱩᱨᱩ ᱠᱷᱚᱱ ᱟᱵᱚ ᱠᱚ ᱚᱪᱚᱜ ᱨᱮᱱᱟᱜ ᱫᱚ ᱱᱚᱣᱟ ᱫᱚ ᱮᱠᱫᱚᱢ ᱞᱟᱦᱟ ᱠᱷᱚᱱᱟᱜ ᱜᱮ ᱟᱹᱰᱤ ᱢᱟᱨᱟᱝ ᱪᱷᱚᱠ ᱠᱚ ᱛᱮᱭᱟᱨ ᱩᱛᱟᱹᱨ ᱠᱟᱫᱟ᱾ ᱱᱚᱣᱟ ᱠᱤᱱᱛᱩ ᱚᱯᱚᱠᱚᱴᱟᱭ ᱥᱤᱠᱟᱹᱨ ᱛᱮ ᱠᱤᱱᱛᱩ ᱵᱟᱫᱽᱫᱷᱚ ᱟᱠᱟᱱᱟ᱾ ᱤᱱᱟᱹ ᱛᱟᱭᱚᱢ ᱟᱫᱚ ᱦᱩᱭᱩᱜ ᱠᱟᱱᱟ ᱱᱚᱜᱼᱚᱭ ᱡᱟᱦᱟᱸ ᱫᱚ ᱯᱚᱥᱪᱤᱢᱵᱚᱝᱜᱚ ᱥᱚᱨᱠᱟᱨ ᱯᱨᱚᱫᱚᱛᱛᱚ ᱟᱹᱫᱤᱵᱟᱹᱥᱤ ᱯᱟᱴᱴᱟᱫᱟᱨᱠᱮ ᱯᱨᱚᱵᱷᱟᱵᱽᱥᱟᱞᱤ ᱵᱮᱠᱛᱤᱫᱮᱨ ᱫᱟᱨᱟ ᱚᱱᱱᱟᱭ ᱩᱪᱪᱷᱮᱫ ᱠᱚᱨᱟ ᱡᱟᱵᱮ ᱱᱟ, ᱱᱚᱣᱟ ᱠᱟᱛᱷᱟ ᱦᱚᱸ ᱡᱟᱦᱟᱸᱭ ᱞᱟᱹᱭ ᱠᱮᱜᱼᱟ ᱡᱮ ᱱᱚᱣᱟ ᱠᱚᱫᱚ ᱦᱳᱭᱛᱳ ᱡᱩᱫᱤ ᱠᱤᱪᱷᱩ ᱠᱤᱪᱷᱩ ᱦᱩᱭ ᱠᱟᱱ ᱜᱮᱭᱟ, ᱢᱮᱱᱠᱷᱟᱱ ᱡᱩᱫᱤ ᱟᱯᱮ ᱛᱟᱞᱟᱨᱮ ᱱᱚᱝᱠᱟᱱᱟᱜ ᱵᱟᱰᱟᱭ ᱦᱮᱱᱟᱜ ᱠᱟᱫᱟ, ᱟᱯᱮ ᱞᱟᱹᱭ ᱯᱮ, ᱤᱧᱟᱹᱜ ᱡᱟᱦᱟᱸ ᱞᱮᱠᱟᱱᱟᱜ ᱫᱟᱲᱮ ᱦᱮᱱᱟᱜ ᱠᱟᱫᱟ ᱚᱱᱟ ᱞᱮᱠᱟ ᱛᱮᱜᱮ ᱱᱚᱣᱟ ᱟᱯᱮ ᱛᱟᱞᱟᱨᱮ ᱥᱚᱢᱟᱫᱷᱟᱱ ᱨᱮᱱᱟᱜ ᱤᱧ ᱠᱩᱨᱩᱢᱩᱴᱩᱭᱟ᱾ ᱤᱱᱟᱹ ᱛᱟᱭᱚᱢ ᱟᱫᱚ ᱦᱩᱭᱩᱜ ᱠᱟᱱᱟ ᱡᱟᱦᱟᱸ ᱫᱚ ᱟᱹᱫᱤᱵᱟᱹᱥᱤ ᱵᱨᱮᱠᱮᱴ ᱨᱮ ᱟᱵᱚ ᱥᱟᱶᱛᱟᱞ ᱥᱚᱢᱟᱡᱽ ᱵᱮᱵᱚᱥᱛᱷᱟ ᱨᱤᱛᱤ ᱚᱱᱩᱡᱟᱭᱤ ᱜᱨᱟᱢ ᱯᱨᱚᱥᱟᱥᱚᱱ ᱯᱚᱨᱤᱪᱟᱞᱚᱱᱟᱨ ᱡᱚᱱᱱᱚ ᱢᱟᱹᱡᱷᱤ ᱵᱟᱵᱟ, ᱱᱟᱭᱠᱮ ᱵᱟᱵᱟ, ᱜᱚᱰᱮᱛ ᱵᱟᱵᱟ, ᱠᱩᱰᱟᱹᱢ ᱱᱟᱭᱠᱮ ᱵᱟᱵᱟ ᱡᱚᱱᱱᱚ ᱡᱚᱢᱤ ᱵᱚᱨᱟᱫᱽᱫᱚ, ᱡᱚᱢᱤ ᱡᱟᱛᱮ ᱵᱚᱨᱟᱫᱽᱫᱚ ᱱᱟᱢᱮ ᱨᱮᱠᱚᱨᱰ ᱛᱷᱟᱠᱮ, ᱯᱚᱫᱮᱨ ᱱᱟᱢᱮ ᱨᱮᱠᱚᱨᱰ ᱛᱷᱟᱠᱮ, ᱯᱚᱫᱟᱫᱷᱤᱨ ᱵᱮᱠᱛᱤ ᱱᱟᱢᱮ ᱨᱮᱠᱚᱨᱰ ᱠᱚᱨᱟ ᱪᱚᱞᱵᱮ ᱱᱟ᱾ ᱠᱟᱨᱚᱱ ᱛᱮᱦᱮᱧ ᱟᱵᱚ ᱵᱚᱱ ᱵᱟᱰᱟᱭᱟ ᱜᱚᱰᱮᱛ ᱢᱟᱹᱱ ᱵᱚᱱ ᱮᱢ ᱟᱠᱟᱫ ᱠᱚᱣᱟ, ᱚᱠᱟ ᱡᱟᱭᱜᱟ ᱨᱮ ᱱᱟᱭᱠᱮ ᱢᱟᱹᱱ ᱵᱚᱱ ᱮᱢ ᱟᱠᱟᱫ ᱠᱚᱣᱟ, ᱛᱮᱦᱮᱧ ᱱᱚᱣᱟ ᱠᱚ ᱪᱤᱠᱟᱹ ᱟᱠᱟᱱᱟ? ᱛᱮᱦᱮᱧ ᱱᱚᱜᱼᱚ ᱱᱟ ᱠᱚ ᱢᱟᱹᱱ ᱯᱚᱫᱽ ᱧᱟᱢ ᱠᱟᱛᱮ ᱱᱚᱣᱟ ᱫᱚ ᱪᱤᱠᱟᱹ ᱠᱟᱱᱟ, ᱯᱚᱨᱚᱵᱚᱨᱛᱤ ᱠᱟᱞ ᱨᱮ ᱩᱱᱤ ᱠᱤᱱᱛᱩ ᱚᱱᱟ ᱡᱟᱭᱜᱟ ᱫᱚ ᱟᱡ ᱧᱩᱛᱩᱢ ᱛᱮ ᱨᱮᱠᱚᱨᱰ ᱩᱛᱟᱹᱨ ᱟᱠᱟᱱ ᱛᱟᱦᱚᱞᱮ ᱡᱟᱛᱮ ᱱᱩᱭ ᱱᱚᱣᱟ ᱴᱩᱠᱩ ᱯᱨᱚᱛᱤᱥᱨᱩᱛᱤ ᱮᱢ ᱠᱮᱫᱟᱭ, ᱡᱟᱦᱟᱸ ᱫᱚ ᱵᱟঙᱟᱞᱤ ᱠᱚᱣᱟᱜ ᱦᱮᱱᱟᱜ ᱠᱟᱫᱟ ᱟᱨ ᱚᱱᱟ ᱥᱟᱶᱛᱮ ᱢᱩᱥᱚᱞᱢᱟᱱ ᱠᱚᱣᱟᱜ ᱡᱟᱦᱟᱸ ᱢᱮᱱᱟᱜ ᱠᱟᱫᱟ, ᱚᱱᱟ ᱯᱨᱚᱥᱮᱥ ᱞᱮᱠᱟ ᱛᱮᱜᱮ ᱦᱳᱭᱛᱳ ᱱᱚᱰᱮ ᱫᱚ ᱯᱚᱫᱽ ᱛᱮᱫ ᱛᱟᱦᱮᱱᱟ, ᱵᱮᱠᱛᱤ ᱩᱞᱞᱮᱠᱷ ᱫᱚ ᱵᱟᱭ ᱛᱟᱦᱮᱱᱟ᱾ ᱚᱱᱟ ᱨᱮᱫᱚ ᱟᱯᱱᱟᱨ ᱡᱮᱱᱟᱨᱮᱥᱚᱱ ᱯᱚᱨ ᱯᱚᱨ ᱚᱱᱟ ᱫᱚ ᱪᱮᱧᱡᱽ ᱪᱟᱞᱟᱜᱼᱟ᱾ ᱡᱟᱦᱟᱸᱭ ᱜᱮ ᱚᱱᱟ ᱡᱟᱭᱜᱟ ᱨᱮ ᱦᱤᱡᱩᱜᱼᱟᱭ, ᱱᱚᱣᱟ ᱯᱨᱚᱛᱤᱥᱨᱩᱛᱤ ᱦᱚᱸ ᱟᱵᱚ ᱮᱢ ᱟᱠᱟᱫ ᱵᱚᱱᱟ, ᱟᱵᱚ ᱚᱱᱟ ᱯᱨᱚᱥᱮᱥ ᱛᱮ ᱠᱟᱹᱢᱤ ᱞᱟᱜᱟᱣ ᱦᱩᱭ ᱟᱵᱚᱱᱟ᱾ ᱤᱱᱟᱹ ᱛᱟᱭᱚᱢ ᱛᱟᱦᱮᱸ ᱠᱟᱱᱟ ᱱᱚᱣᱟ ᱮᱞᱟᱠᱟ ᱨᱮᱱᱟᱜ ᱡᱟᱦᱟᱸ ᱛᱤᱱᱟᱹᱜ ᱦᱮᱸᱫᱮ ᱫᱷᱤᱨᱤ, ᱥᱟᱫᱟ ᱫᱷᱤᱨᱤ ᱚᱠᱟ ᱠᱚᱨᱮ ᱠᱷᱚᱱ ᱩᱰᱩᱠᱚᱜ ᱠᱟᱱᱟ, ᱵᱟᱝ ᱩᱰᱩᱠᱚᱜ ᱠᱟᱱᱟ, ᱛᱤᱱᱟᱹᱜ ᱯᱟᱨᱢᱤᱥᱚᱱ ᱦᱮᱱᱟᱜ ᱠᱟᱫᱟ, ᱚᱠᱟ ᱠᱚᱨᱮᱱᱟᱜ ᱵᱟᱹᱱᱩᱜ ᱠᱟᱫᱟ, ᱱᱚᱣᱟ ᱦᱚᱸ ᱡᱟᱛᱮ ᱟᱵᱚ ᱴᱷᱮᱱ ᱥᱟᱯᱷᱟ ᱨᱤᱯᱳᱨᱴ ᱠᱚ ᱮᱢ ᱢᱟ, ᱱᱚᱣᱟ ᱦᱚᱸ ᱠᱟᱛᱷᱟᱭ ᱮᱢ ᱠᱟᱫᱟ ᱮᱵᱚᱝ ᱥᱟᱯᱷᱟ ᱠᱟᱛᱷᱟᱭ ᱞᱟᱹᱭ ᱠᱮᱫᱟ ᱚᱠᱟ ᱠᱚ ᱡᱟᱭᱜᱟ ᱨᱮ ᱱᱚᱣᱟ ᱠᱚ ᱯᱟᱨᱢᱤᱥᱚᱱ ᱦᱮᱱᱟᱜ ᱠᱟᱫᱟ, ᱚᱠᱟᱨᱮ ᱵᱟᱹᱱᱩᱜ ᱠᱟᱫᱟ, ᱱᱚᱣᱟ ᱦᱚᱸ ᱮᱱᱠᱷᱟᱱ ᱟᱵᱚ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱵᱚ ᱱᱚᱣᱟ ᱦᱚᱸᱵᱚᱱ ᱧᱮᱞ ᱫᱟᱲᱮᱭᱟᱜᱼᱟ᱾ ᱱᱚᱣᱟ ᱦᱚᱸ ᱟᱵᱚ ᱮᱠᱛᱤᱭᱟᱹᱨ ᱛᱟᱞᱟ ᱨᱮᱱᱟᱜ ᱠᱟᱛᱷᱟ ᱠᱟᱱ ᱜᱮᱭᱟ᱾ ᱟᱨ ᱢᱤᱫᱴᱮᱱ ᱢᱩᱪᱟᱹᱫ ᱱᱟᱢᱵᱟᱨ ᱨᱮ ᱡᱟᱦᱟᱸ ᱢᱮᱱᱟᱜ ᱠᱟᱫᱟ, ভেসলেন্ড অ-আদিবাসীদের দেওয়া হয়েছে, আদিবাসী ছাড়া তা পরিবর্তন করা চলিবে না, ᱱᱚᱝᱠᱟᱱᱟᱜ ᱡᱟᱦᱟᱸ ᱠᱟᱛᱷᱟ ᱵᱚᱱ ᱞᱟᱹᱭ ᱠᱮᱫᱟ, ᱱᱚᱣᱟ ᱦᱚᱸᱭ ᱵᱟᱛᱟ ᱟᱠᱟᱫᱼᱟ᱾ ᱮᱱᱠᱷᱟᱱ ᱱᱚᱣᱟ ᱠᱚ ᱡᱚᱛᱚ ᱵᱤᱵᱮᱪᱚᱱᱟ ᱛᱟᱞᱟᱨᱮ ᱟᱹᱜᱩ ᱟᱠᱟᱫᱼᱟᱭ, ᱚᱥᱩᱵᱤᱫᱷᱟ ᱫᱚ ᱵᱟᱹᱱᱩᱜ ᱟᱠᱟᱫᱟ᱾ ᱛᱚ ᱛᱮᱦᱮᱧ ᱡᱟᱦᱟᱸ ᱫᱚ ᱫᱩᱠ ᱨᱮᱱᱟᱜ ᱠᱟᱛᱷᱟ, ᱛᱮᱦᱮᱧ ᱟᱞᱮᱭᱟᱜ ᱟᱹᱰᱤ ᱢᱟᱨᱟᱝ ᱱᱚᱝᱠᱟᱱᱟᱜ ᱡᱟᱦᱟᱸ ᱫᱚ ᱛᱮᱦᱮᱧ ᱱᱚᱣᱟ ᱫᱤᱱ ᱨᱮ ᱟᱞᱮ ᱫᱚ ᱴᱟᱨᱜᱮᱴ ᱛᱟᱦᱮᱸ ᱠᱟᱱᱟ ᱡᱮ ᱛᱮᱦᱮᱧ ᱫᱚ ᱱᱚᱰᱮ ᱫᱚ ᱡᱩᱢᱮᱞᱟᱭ ᱟᱛᱮᱫ ᱜᱮ ᱱᱚᱣᱟ ᱛᱮᱦᱮᱧ ᱰᱮᱯᱩᱴᱮᱥᱚᱱ ᱠᱚᱨᱟᱣ ᱨᱮᱱᱟᱜ ᱠᱟᱛᱷᱟ ᱛᱟᱦᱮᱸ ᱠᱟᱱᱟ, ᱢᱮᱱᱠᱷᱟᱱ ᱟᱞᱮ ᱠᱷᱚᱱ ᱦᱚᱸ ᱢᱟᱲᱟᱝ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱠᱩᱭᱞᱟᱹᱯᱟᱞ ᱢᱩᱞᱩᱠ ᱢᱟᱲᱟᱝ ᱠᱷᱚᱱ ᱜᱮ ᱛᱮᱦᱮᱧ ᱢᱩᱸᱰᱟᱹ ᱠᱚ ᱞᱟᱦᱟᱛᱮ ᱱᱚᱣᱟ ᱤᱱᱴᱤᱢᱮᱥᱚᱱ ᱠᱚᱯᱤ ᱠᱚ ᱮᱢ ᱟᱠᱟᱫ ᱠᱷᱟᱹᱛᱤᱨ ᱱᱚᱣᱟ ᱰᱮᱴ ᱵᱟᱭ ᱧᱟᱢ ᱞᱮᱱᱟ᱾ ᱮᱨᱯᱚᱨ ᱛᱟᱭᱚᱢ ᱫᱟᱨᱟᱢ ᱡᱟᱦᱟᱸ ᱫᱤᱱ ᱥᱮᱴᱮᱨᱚᱜ ᱠᱟᱱᱟ, ᱦᱩᱲᱩ ᱤᱨ ᱠᱚ ᱥᱮᱴᱮᱨ ᱟᱠᱟᱱᱟ, ᱱᱚᱣᱟ ᱦᱚᱛᱮᱡ ᱛᱮ ᱪᱤᱱᱛᱟᱹ ᱵᱷᱟᱵᱽᱱᱟ ᱠᱟᱛᱮ ᱞᱮ ᱧᱮᱞ ᱠᱮᱫᱟ, ᱵᱟᱝ ᱚᱱᱟ ᱢᱟᱲᱟᱝ ᱫᱤᱱ ᱜᱮ ᱛᱟᱦᱚᱞᱮ ᱟᱵᱚ ᱯᱨᱚᱛᱤᱱᱤᱫᱷᱤ ᱰᱮᱯᱩᱴᱮᱥᱚᱱ ᱵᱚᱱ ᱮᱢᱟ᱾ ᱚᱱᱟ ᱞᱮᱠᱟᱛᱮ ᱯᱨᱚᱛᱤᱱᱤᱫᱷᱤ ᱰᱮᱯᱩᱴᱮᱥᱚᱱ ᱞᱮᱠᱟ ᱛᱮᱜᱮ ᱡᱟᱦᱟᱸ ᱞᱮ ᱮᱢ ᱠᱮᱫᱟ, ᱟᱥ ᱞᱮ ᱫᱚᱦᱚᱭᱟ ᱟᱯᱮᱭᱟᱜ ᱜᱚᱲᱚ, ᱫᱤᱥᱚᱢ ᱦᱚᱲᱟᱜ ᱜᱚᱲᱚ ᱡᱩᱫᱤ ᱛᱟᱦᱮᱱᱟ, ᱥᱟᱨ ᱥᱟᱹᱜᱩᱱᱚᱜ ᱛᱟᱞᱮ ᱟᱞᱮᱭᱟᱜ ᱫᱤᱥ ᱦᱩᱫᱤᱥ, ᱟᱨ ᱡᱟᱹᱱᱤᱡ ᱟᱥᱟᱭᱟᱵᱚ ᱞᱟᱦᱟᱱᱛᱤ ᱰᱟᱦᱟᱨ ᱨᱮ ᱡᱟᱦᱟᱸᱭ ᱟᱵᱚᱨᱮᱱ ᱯᱚᱯᱚᱝᱲᱟ ᱠᱚ ᱡᱟᱹᱱᱤᱡ ᱱᱟᱯᱟᱭ ᱰᱟᱦᱟᱨ ᱛᱮᱵᱚᱱ ᱪᱟᱪᱚ ᱫᱟᱲᱮᱭᱟᱠᱚ, ᱱᱚᱝᱠᱟᱱᱟᱜ ᱟᱥ ᱡᱚᱥ ᱟᱨ ᱫᱤᱥᱟᱹ ᱦᱩᱫᱤᱥ ᱮᱢ ᱠᱟᱛᱮ ᱜᱮ ᱢᱟ ᱮᱱᱠᱷᱟᱱ ᱥᱟᱱᱟᱢ ᱠᱚ ᱡᱚᱦᱟᱨ ᱢᱮᱱ ᱠᱟᱛᱮ ᱜᱮ ᱠᱟᱛᱷᱟᱧ ᱪᱟᱵᱟ ᱠᱮᱫᱟ᱾ ᱢᱟ ᱮᱱᱠᱷᱟᱱ ᱡᱚᱦᱟᱨ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾